ᱛᱚ ᱱᱚᱣᱟ ᱪᱮᱫᱟᱜ ᱟᱵᱚ ᱵᱟᱵᱚ ᱵᱤᱪᱟᱹᱨᱮ ᱠᱟᱱᱟ? ᱥᱮ ᱟᱵᱚ ᱥᱟᱸᱜᱮ ᱦᱚᱲ ᱵᱚ ᱢᱮᱱᱮᱜᱼᱟ, ᱡᱤᱞᱤᱧ ᱥᱮᱨᱮᱧ ᱨᱮ ᱢᱤᱫᱴᱤᱡ ᱟᱹᱛᱩ ᱨᱮᱜᱮ ᱥᱮᱪᱮᱫ ᱢᱟᱨᱥᱟᱞ ᱞᱮᱱᱠᱷᱟᱱ ᱜᱮ, ᱥᱮᱪᱮᱫ ᱨᱮᱱᱟᱜ ᱢᱟᱨᱥᱟᱞ ᱡᱩᱞ ᱞᱮᱱᱠᱷᱟᱱ ᱜᱮ ᱜᱚᱴᱟ ᱟᱡᱚᱫᱤᱭᱟᱹ ᱵᱩᱨᱩ, ᱢᱮᱱᱫᱚ 84ᱴᱤ ᱟᱹᱛᱩ ᱨᱮ ᱥᱮᱪᱮᱫ ᱨᱮᱭᱟᱜ ᱢᱟᱨᱥᱟᱞ ᱡᱩᱞᱩᱜᱼᱟ᱾ ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ, ᱢᱮᱱᱫᱚ ᱢᱟᱞᱚᱛᱤ ᱢᱩᱨᱢᱩ ᱫᱤᱫᱤᱭᱟᱜ ᱡᱟᱦᱟᱸ ᱤᱛᱩᱱ ᱟᱥᱲᱟ ᱠᱟᱱᱟ, ᱟᱡᱚᱫᱤᱭᱟᱹ ᱵᱩᱨᱩ ᱡᱤᱞᱤᱧ ᱥᱮᱨᱮᱧ ᱟᱹᱛᱩ ᱨᱮ᱾ ᱛᱚ ᱱᱤᱛ ᱟᱵᱚ ᱥᱟᱱᱟᱢ ᱦᱚᱲ ᱵᱚ ᱵᱟᱰᱟᱭᱮᱫ ᱜᱮᱭᱟ, ᱟᱨ ᱥᱳᱥᱟᱞ ᱢᱤᱰᱤᱭᱟ ᱛᱟᱞᱟᱛᱮ ᱟᱵᱚ ᱥᱟᱱᱟᱢ ᱦᱚᱲ ᱜᱮ ᱢᱟᱞᱚᱛᱤ ᱢᱩᱨᱢᱩ ᱥᱟᱱᱛᱟᱞ ᱥᱚᱢᱟᱡᱽ ᱨᱮ ᱢᱤᱫᱴᱤᱡ ᱜᱚᱨᱵᱚ ᱠᱟᱱᱟᱭ ᱢᱮᱱᱛᱮ ᱵᱚ ᱢᱮᱱᱮᱜᱼᱟ᱾ ᱛᱚ ᱱᱚᱜᱼᱚᱭ ᱡᱮ ᱢᱟᱞᱚᱛᱤ ᱫᱤᱫᱤᱭᱟᱜ ᱡᱟᱦᱟᱸ ᱠᱟᱹᱢᱤ, ᱱᱚᱣᱟ ᱫᱚ ᱯᱟᱞᱮᱱ ᱥᱟᱨᱦᱟᱣ ᱡᱚᱝ ᱠᱟᱹᱢᱤ ᱠᱟᱱ ᱜᱮᱭᱟ᱾ ᱢᱮᱱᱠᱷᱟᱱ ᱱᱚᱣᱟ ᱤᱛᱩᱱ ᱟᱥᱲᱟ ᱛᱟᱭ 2020 ᱥᱟᱞ ᱠᱷᱚᱱᱟᱜ ᱮ ᱪᱟᱹᱞᱩᱭᱮᱫ ᱠᱟᱱᱟ, ᱡᱟᱦᱟᱸ ᱨᱮᱫᱚ ᱱᱤᱛ 2025 ᱨᱮ ᱱᱚᱣᱟ ᱥᱳᱥᱟᱞ ᱢᱤᱰᱤᱭᱟ ᱛᱟᱞᱟᱛᱮ ᱟᱵᱚ ᱥᱟᱱᱟᱢ ᱦᱚᱲ ᱵᱚ ᱵᱟᱰᱟᱭ ᱫᱟᱲᱮᱭᱟᱫᱟ, ᱫᱷᱟᱹᱨᱛᱤ ᱡᱟᱠᱟᱛ ᱨᱮᱱ ᱠᱷᱮᱨᱣᱟᱞ ᱥᱟᱱᱛᱟᱲ ᱠᱚ ᱥᱟᱞᱟᱜ ᱛᱮ ᱮᱴᱟᱜ ᱥᱚᱢᱟᱡᱽ ᱨᱮᱱ ᱦᱚᱲ ᱠᱚ ᱵᱟᱰᱟᱭ ᱫᱟᱲᱮᱭᱟᱫᱟ ᱡᱮ ᱟᱡᱚᱫᱤᱭᱟᱹ ᱵᱩᱨᱩ ᱨᱮ ᱢᱟᱞᱚᱛᱤ ᱢᱩᱨᱢᱩᱣᱟᱜ ᱧᱩᱛᱩᱢᱟᱱ ᱢᱤᱫ ᱛᱤᱨᱞᱟᱹ, ᱡᱟᱦᱟᱸᱭ ᱫᱚ ᱵᱟᱞᱮ ᱵᱮᱠᱮᱨ ᱵᱮᱠᱮᱨ 2-3 ᱢᱟᱹᱦᱱᱟᱹ ᱨᱮᱱ ᱜᱤᱫᱽᱨᱟᱹ ᱦᱚᱵᱚᱨ ᱠᱟᱛᱮ ᱟᱭᱟᱜ ᱡᱟᱢᱟᱭ ᱚᱲᱟᱜ ᱨᱮ ᱜᱤᱫᱟᱹᱨ ᱯᱤᱫᱟᱹᱨ ᱠᱚ ᱥᱮᱪᱮᱫ ᱨᱮᱱᱟᱜ ᱢᱟᱨᱥᱟᱞᱮ ᱮᱢᱟ ᱠᱚ ᱠᱟᱱᱟ, ᱥᱤᱠᱠᱷᱟ ᱫᱟᱱᱮ ᱮᱢᱟ ᱠᱚ ᱠᱟᱱᱟ᱾ ᱱᱚᱣᱟ ᱞᱟᱹᱭ ᱛᱮᱜᱮ ᱟᱵᱚ ᱥᱟᱱᱟᱢ ᱥᱚᱢᱟᱡᱽ ᱨᱮᱱ ᱦᱚᱲ ᱠᱚ ᱯᱟᱞᱮᱱ ᱟᱹᱰᱤ ᱨᱟᱹᱥᱠᱟᱹ, ᱟᱹᱰᱤ ᱜᱚᱨᱵᱚ ᱵᱚ ᱟᱹᱭᱠᱟᱹᱣᱮᱜᱼᱟ᱾ ᱚᱱᱟ ᱫᱚ ᱫᱤᱞᱠᱷᱟᱱ ᱧᱩᱛᱩᱢᱟᱱ ᱢᱤᱫ ᱜᱚᱢᱠᱮᱭᱟᱜ ᱥᱳᱥᱟᱞ ᱢᱤᱰᱤᱭᱟ ᱛᱟᱞᱟᱛᱮ ᱱᱩᱭ ᱢᱟᱞᱚᱛᱤ ᱢᱩᱨᱢᱩ ᱫᱤᱫᱤᱭᱟᱜ ᱤᱛᱩᱱ ᱟᱥᱲᱟ ᱥᱳᱥᱟᱞ ᱢᱤᱰᱤᱭᱟ ᱨᱮ ᱵᱷᱟᱭᱨᱟᱞ ᱠᱮᱜᱼᱟ᱾ ᱚᱱᱟ ᱠᱷᱟᱱ ᱜᱮ ᱟᱵᱚ ᱵᱚ ᱴᱷᱟᱹᱣᱠᱟᱹ ᱫᱟᱲᱮᱭᱟᱫᱟ ᱡᱮ ᱢᱟᱞᱚᱛᱤ ᱢᱩᱨᱢᱩ ᱢᱤᱫᱴᱤᱡ ᱚᱱᱠᱟᱱ ᱢᱟᱹᱱᱢᱤ ᱠᱟᱱᱟᱭ, ᱚᱱᱠᱟᱱ ᱵᱮᱠᱛᱤ ᱠᱟᱱᱟᱭ, ᱡᱟᱦᱟᱸᱭ ᱫᱚ ᱨᱮᱸᱜᱮᱡ ᱱᱟᱪᱟᱨ, ᱡᱚᱢ ᱧᱩ, ᱦᱚᱨᱚᱜ ᱵᱟᱸᱫᱮ, ᱥᱟᱱᱟᱢᱟᱜ ᱟᱱᱟᱴ ᱢᱮᱱᱟᱜ ᱛᱟᱦᱮᱱ ᱛᱮ, ᱚᱱᱟ ᱟᱛᱳ ᱨᱮᱱ ᱢᱟᱹᱭ ᱵᱟᱹᱵᱩ ᱠᱚ ᱥᱤᱠᱠᱷᱟ ᱫᱟᱱᱮ ᱮᱢᱟ ᱠᱚ ᱠᱟᱱᱟ, ᱥᱮᱪᱮᱫ ᱨᱮᱱᱟᱜ ᱢᱟᱨᱥᱟᱞ ᱰᱟᱦᱟᱨ ᱛᱮᱭ ᱪᱟᱪᱚᱭᱮᱫ ᱠᱚᱣᱟ᱾ ᱱᱚᱣᱟ ᱞᱟᱹᱜᱤᱫ ᱟᱵᱚ ᱥᱟᱱᱟᱢ ᱦᱚᱲ ᱵᱚ ᱥᱟᱨᱦᱟᱣ ᱠᱮᱫᱮᱭᱟ᱾ ᱢᱮᱱᱠᱷᱟᱱ ᱢᱤᱫᱴᱤᱡ ᱜᱚᱢᱠᱮ ᱜᱮ ᱱᱩᱭ ᱢᱟᱞᱚᱛᱤ ᱫᱤᱫᱤᱭᱟᱜ ᱤᱛᱩᱱ ᱟᱥᱲᱟ ᱵᱟᱨᱮᱛᱮ ᱵᱤᱨᱳᱫᱷ ᱠᱮᱜᱼᱟᱭ᱾ ᱛᱚ ᱥᱟᱹᱨᱤ ᱛᱮᱜᱮ ᱱᱩᱭ ᱥᱤᱠᱠᱷᱟᱭ ᱵᱤᱨᱳᱫᱷ ᱠᱮᱜᱼᱟ ᱥᱮ ᱢᱟᱞᱚᱛᱤ ᱫᱤᱫᱤᱭᱟᱜ ᱡᱟᱦᱟᱸ ᱚᱱᱟ ᱥᱳᱥᱟᱞ ᱢᱤᱰᱤᱭᱟ ᱛᱟᱞᱟᱛᱮ ᱟᱭᱟᱜ ᱵᱟᱭᱤᱴ ᱮ ᱮᱢ ᱠᱮᱜᱼᱟᱭ, ᱱᱚᱣᱟ ᱪᱮᱛᱟᱱ ᱨᱮ ᱡᱟᱦᱟᱸ ᱠᱟᱛᱷᱟ ᱠᱚ ᱟᱡ ᱵᱮᱥ ᱵᱟᱭ ᱵᱩᱡᱷᱟᱹᱣ ᱞᱮᱫ ᱛᱮ, ᱮᱲᱮ ᱢᱮᱱᱛᱮᱭ ᱵᱩᱡᱷᱟᱹᱣ ᱠᱮᱫ ᱛᱮ, ᱩᱱᱤ ᱱᱚᱣᱟ ᱢᱟᱞᱚᱛᱤ ᱫᱤᱫᱤᱭᱟᱜ ᱤᱛᱩᱱ ᱟᱥᱲᱟ ᱥᱮ ᱢᱟᱞᱚᱛᱤ ᱫᱤᱫᱤᱭᱟᱜ ᱵᱟᱭᱤᱴ ᱪᱮᱛᱟᱱ ᱨᱮ ᱟᱡ ᱮ ᱵᱤᱨᱳᱫᱷ ᱠᱮᱜᱼᱟᱭ, ᱱᱩᱭ ᱚᱱᱤᱞ ᱪᱚᱱᱫᱨᱚ ᱢᱟᱱᱰᱤ ᱜᱚᱢᱠᱮ᱾ ᱢᱮᱱᱠᱷᱟᱱ ᱱᱤᱛ ᱦᱟᱹᱵᱤᱡ ᱱᱩᱭ ᱢᱟᱞᱚᱛᱤ ᱫᱤᱫᱤ ᱤᱫᱤ ᱠᱟᱛᱮ ᱟᱨ ᱚᱠᱚᱭ ᱦᱚᱸ ᱯᱟᱞᱮᱱ ᱵᱟᱝ ᱠᱚ ᱵᱤᱨᱳᱫᱷ ᱟᱠᱟᱫᱮᱭᱟ, ᱥᱮ ᱢᱟᱞᱚᱛᱤ ᱫᱤᱫᱤ ᱮᱲᱮ ᱠᱟᱛᱷᱟᱭ ᱞᱟᱹᱭᱮᱜᱼᱟ ᱢᱮᱱᱛᱮ, ᱱᱚᱣᱟ ᱢᱮᱱᱛᱮ ᱦᱚᱸ ᱵᱟᱠᱚ ᱞᱟᱹᱭ ᱟᱠᱟᱫᱼᱟ᱾ ᱵᱚᱨᱚᱝ ᱪᱚ 50 ᱠᱷᱚᱱᱟᱜ 100 ᱤᱭᱩᱴᱩᱵᱟᱨ ᱢᱟᱞᱚᱛᱤ ᱫᱤᱫᱤᱭᱟᱜ ᱤᱱᱴᱟᱨᱵᱷᱤᱭᱩ ᱠᱚ ᱦᱟᱛᱟᱣ ᱟᱠᱟᱫᱟ, ᱢᱟᱞᱚᱛᱤ ᱫᱤᱫᱤ ᱴᱷᱮᱱ ᱠᱚ ᱧᱟᱯᱟᱢ ᱟᱠᱟᱱᱟ ᱟᱨ ᱠᱚ ᱥᱟᱨᱦᱟᱣ ᱟᱠᱟᱫᱮᱭᱟ᱾ ᱡᱟᱦᱟᱸᱭ ᱡᱟᱦᱟᱸ ᱞᱮᱠᱟ ᱠᱚ ᱫᱟᱲᱮᱭᱟᱜᱼᱟ, ᱟᱭᱢᱟ ᱞᱮᱠᱟ ᱠᱚ ᱜᱚᱲᱚ ᱟᱠᱟᱫᱮᱭᱟ᱾ ᱛᱚ ᱱᱚᱣᱟ ᱟᱡᱚᱫᱤᱭᱟᱹ ᱵᱩᱨᱩ ᱨᱮᱠᱤ ᱢᱟᱞᱚᱛᱤ ᱢᱩᱨᱢᱩ ᱜᱮ ᱮᱠᱞᱟ ᱱᱚᱝᱠᱟᱱ ᱟᱥᱲᱟᱭ ᱪᱟᱞᱟᱣᱮᱫᱼᱟ? ᱥᱮ ᱟᱡᱚᱫᱤᱭᱟᱹ ᱵᱩᱨᱩ ᱨᱮ ᱟᱨᱦᱚᱸ ᱟᱭᱢᱟ ᱱᱚᱝᱠᱟᱱ ᱟᱥᱲᱟ ᱪᱟᱞᱟᱜ ᱠᱟᱱᱟ, ᱡᱟᱦᱟᱸ ᱨᱮᱫᱚ ᱟᱵᱚ ᱱᱤᱛ ᱵᱚ ᱢᱮᱱ ᱫᱟᱲᱮᱭᱟᱜ ᱠᱟᱱᱟ ᱡᱮ ᱢᱟᱞᱚᱛᱤ ᱢᱩᱨᱢᱩ ᱵᱤᱱᱟᱹ ᱯᱩᱭᱥᱟᱹᱛᱮ ᱥᱤᱠᱠᱷᱟ ᱫᱟᱱ ᱮ ᱮᱢᱟ ᱠᱚ ᱠᱟᱱᱟ, ᱥᱮᱪᱮᱫ ᱮ ᱮᱢᱟ ᱠᱚ ᱠᱟᱱᱟ? ᱮᱸᱰᱮᱠᱷᱟᱱ ᱱᱚᱝᱠᱟᱱ ᱥᱠᱩᱞ ᱠᱤ ᱱᱚᱣᱟ ᱟᱡᱚᱫᱤᱭᱟᱹ ᱵᱩᱨᱩ ᱨᱮ ᱟᱨ ᱵᱟᱝ ᱪᱟᱞᱟᱜ ᱠᱟᱱᱟ? ᱛᱮᱦᱮᱧ ᱱᱚᱣᱟ ᱵᱷᱤᱰᱤᱭᱳ ᱨᱮ ᱥᱟᱱᱟᱢ ᱞᱮᱠᱟᱱᱟᱜ ᱵᱚ ᱵᱟᱰᱟᱭ ᱫᱟᱲᱮᱭᱟᱜᱼᱟ᱾ ᱟᱨ ᱱᱚᱣᱟ ᱟᱡᱚᱫᱤᱭᱟᱹ ᱵᱩᱨᱩ ᱨᱮᱱᱟᱜ ᱮᱴᱠᱮᱴᱚᱬᱮ ᱟᱨ ᱪᱮᱫᱟᱜ ᱜᱮ ᱱᱚᱝᱠᱟᱱᱟᱜ ᱥᱠᱩᱞ ᱱᱚᱣᱟ ᱟᱡᱚᱫᱤᱭᱟᱹ ᱵᱩᱨᱩ ᱨᱮ ᱱᱤᱛ ᱪᱟᱞᱟᱜ ᱠᱟᱱᱟ, ᱱᱚᱣᱟ ᱠᱚ ᱵᱟᱰᱟᱭ ᱫᱟᱲᱮᱭᱟᱜᱼᱟ᱾ ᱛᱚ ᱢᱟ ᱮᱸᱰᱮᱠᱷᱟᱱ ᱜᱟᱛᱮ ᱠᱚ, ᱱᱚᱣᱟ ᱵᱷᱚᱭᱮᱥ ᱚᱯᱷ ᱠᱷᱮᱨᱣᱟᱞ ᱨᱮᱧ ᱥᱟᱹᱜᱩᱱ ᱫᱟᱨᱟᱢᱮᱫ ᱯᱮᱭᱟ ᱟᱨ ᱥᱟᱱᱟᱢ ᱠᱚ ᱡᱚᱦᱟᱨ᱾ ᱛᱚ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱦᱟᱹᱵᱤᱡ ᱟᱵᱚ ᱧᱮᱞ ᱨᱮᱜᱮ ᱵᱚ ᱛᱟᱦᱮᱱ ᱢᱟ, ᱛᱚᱵᱮ ᱮᱱᱟᱝ ᱵᱚᱱ ᱵᱟᱰᱟᱭ ᱫᱟᱲᱮᱭᱟᱜᱼᱟ ᱟᱥᱞᱤ ᱨᱚᱦᱚᱥᱭᱚ ᱫᱚ ᱪᱮᱫ ᱠᱟᱱᱟ, ᱟᱥᱚᱞ ᱨᱚᱦᱚᱥᱭᱚ ᱫᱚ ᱪᱮᱫ ᱠᱟᱱᱟ᱾ ᱟᱨ ᱱᱚᱣᱟ ᱵᱷᱤᱰᱤᱭᱳ ᱡᱩᱫᱤ ᱥᱠᱤᱯ ᱥᱠᱤᱯ ᱛᱮᱵᱚ ᱧᱮᱞᱟ, ᱮᱸᱰᱮᱠᱷᱟᱱ ᱟᱵᱚ ᱯᱩᱥᱴᱟᱹᱣ ᱥᱟᱺᱦᱤᱡ ᱵᱟᱵᱚ ᱵᱩᱡᱽ ᱫᱟᱲᱮᱭᱟᱜᱼᱟ᱾ ᱟᱨ ᱤᱱᱟᱹ ᱛᱟᱭᱚᱢ ᱡᱩᱫᱤ ᱦᱟᱱᱟ ᱱᱟᱣᱟ ᱵᱚᱱ ᱠᱚᱢᱮᱱᱴᱟ, ᱮᱸᱰᱮᱠᱷᱟᱱ ᱟᱵᱚᱣᱟᱜ ᱵᱮᱠᱟᱨ ᱜᱮᱭᱟ᱾ ᱛᱚ ᱛᱮᱦᱮᱧ ᱟᱵᱚ ᱵᱚ ᱧᱮᱞ ᱫᱟᱲᱮᱭᱟᱜᱼᱟ, ᱱᱚᱣᱟ ᱟᱡᱚᱫᱤᱭᱟᱹ ᱵᱩᱨᱩ ᱡᱤᱞᱤᱧ ᱥᱤᱨᱤᱧ ᱨᱮᱱ ᱟᱹᱛᱩ ᱦᱚᱲ ᱠᱚᱣᱟᱜ, ᱚᱸᱰᱮᱱᱤᱡ ᱡᱟᱦᱟᱸᱭ ᱯᱨᱟᱭᱢᱟᱨᱤ ᱥᱠᱩᱞ ᱨᱮᱱ ᱢᱟᱪᱮᱫᱟᱜ ᱟᱨ ᱱᱚᱣᱟ ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ ᱨᱮᱱ ᱟᱨ ᱢᱤᱫᱴᱤᱡ ᱴᱤᱪᱟᱨ, ᱢᱮᱱᱫᱚ ᱵᱷᱚᱨᱚᱛ ᱢᱩᱨᱢᱩᱣᱟᱜ ᱵᱟᱭᱤᱴ ᱦᱚᱸ ᱯᱟᱞᱮᱱ ᱟᱵᱚ ᱥᱟᱱᱟᱢ ᱦᱚᱲ ᱵᱚ ᱵᱟᱲᱟᱭ ᱫᱟᱲᱮᱭᱟᱫᱟ᱾ ᱛᱚ ᱱᱚᱣᱟ ᱡᱟᱦᱟᱸᱭ ᱜᱚᱢᱠᱮᱭ ᱨᱤᱯᱳᱨᱴᱤᱝ ᱠᱮᱜᱼᱟ, ᱢᱮᱱᱫᱚ ᱵᱷᱚᱭᱮᱥ ᱚᱯᱷ ᱠᱷᱮᱨᱣᱟᱞ ᱦᱚᱸ ᱱᱚᱰᱮ ᱡᱩᱲᱟᱹᱣᱮ ᱛᱟᱦᱮᱸ ᱠᱟᱱᱟᱭ, ᱥᱟᱞᱟᱜ ᱛᱮ ᱯᱩᱨᱟᱹ ᱥᱟᱶᱛᱟ ᱮᱵᱷᱮᱱ ᱨᱮᱱ ᱴᱤᱢ ᱠᱚ᱾ ᱛᱚ ᱱᱚᱣᱟ ᱞᱮᱠᱟᱛᱮ ᱱᱤᱛ ᱥᱳᱥᱟᱞ ᱢᱤᱰᱤᱭᱟ ᱛᱟᱞᱟᱨᱮ ᱡᱟᱦᱟᱸ ᱞᱮᱠᱟ ᱥᱟᱶᱛᱟ ᱮᱵᱷᱮᱱᱟᱜ ᱱᱚᱣᱟ ᱨᱤᱯᱳᱨᱴᱤᱝ ᱵᱷᱤᱰᱤᱭᱳ ᱠᱚ ᱥᱳᱥᱟᱞ ᱢᱤᱰᱤᱭᱟ ᱛᱮ ᱦᱮᱡ ᱮᱱᱟ, ᱮᱸᱰᱮᱠᱷᱟᱱ ᱥᱟᱶᱛᱟ ᱮᱵᱷᱮᱱ ᱪᱮᱛᱟᱱ ᱨᱮ ᱢᱤᱫᱴᱟᱝ ᱮᱞᱤᱜᱮᱥᱚᱱ ᱞᱟᱜᱟᱜ ᱠᱟᱱᱟ ᱡᱮ ᱥᱟᱶᱛᱟ ᱮᱵᱷᱮᱱ ᱫᱚ ᱵᱟᱝ, ᱱᱩᱭ ᱫᱚ ᱥᱟᱶᱛᱟ ᱰᱩᱵᱩᱡ ᱨᱤᱯᱳᱨᱴᱟᱨ ᱠᱟᱱᱟᱭ᱾ ᱱᱩᱭ ᱫᱚ ᱨᱳᱥᱴ ᱫᱚᱨᱠᱟᱨ ᱠᱟᱱᱟ, ᱱᱩᱭ ᱫᱚ ᱫᱟᱞ ᱫᱚᱨᱠᱟᱨ ᱠᱟᱱᱟ, ᱟᱹᱰᱤ ᱞᱮᱠᱟᱱᱟᱜ ᱠᱟᱛᱷᱟ ᱱᱚᱣᱟ ᱠᱚᱢᱮᱱᱴ ᱛᱟᱞᱟᱛᱮ ᱨᱚᱲᱚᱜ ᱠᱟᱱᱟ᱾ ᱢᱮᱱᱠᱷᱟᱱ ᱪᱮᱫᱟᱜ ᱛᱮᱦᱮᱧ ᱥᱟᱹᱨᱤ ᱜᱮ ᱠᱤ ᱟᱵᱚ ᱫᱮᱥ ᱫᱤᱥᱚᱢ ᱨᱮᱱ ᱦᱚᱲ ᱠᱚ ᱛᱮᱦᱮᱧ ᱱᱚᱣᱟ ᱟᱡᱚᱫᱤᱭᱟᱹ ᱵᱩᱨᱩ ᱡᱤᱞᱤᱧ ᱥᱮᱨᱮᱧ ᱨᱮᱱ ᱱᱩᱭ ᱢᱟᱞᱚᱛᱤ ᱢᱩᱨᱢᱩ ᱢᱚᱦᱟᱱ ᱵᱮᱠᱛᱤᱛᱛᱚ ᱱᱤᱛ ᱟᱵᱚᱣᱟᱜ ᱥᱚᱢᱟᱡᱽ ᱨᱮ ᱧᱟᱢᱮᱜᱼᱟ, ᱥᱟᱨᱦᱟᱣᱮ ᱧᱟᱢᱮᱜᱼᱟᱭ? ᱟᱫᱚ ᱠᱤ ᱡᱟᱦᱟᱸ ᱯᱳᱭᱞᱳ ᱱᱩᱭ ᱢᱟᱞᱚᱛᱤ ᱫᱤᱫᱤᱭᱟᱜ ᱵᱷᱤᱰᱤᱭᱳ ᱵᱷᱟᱭᱨᱟᱞ ᱮᱱᱟ ᱫᱤᱞ ᱠᱷᱟᱱ ᱧᱩᱛᱩᱢᱟᱱ ᱥᱳᱥᱟᱞ ᱢᱤᱰᱤᱭᱟ ᱨᱮ, ᱮᱸᱰᱮᱠᱷᱟᱱ ᱱᱚᱣᱟ ᱡᱟᱸᱪ ᱯᱟᱲᱛᱟᱞ ᱞᱟᱹᱜᱤᱫ ᱱᱚᱣᱟ ᱥᱟᱹᱨᱤᱭᱟᱜ ᱥᱮ ᱮᱲᱮᱭᱟᱜ ᱱᱟ ᱟᱵᱚ ᱵᱚ ᱵᱤᱪᱟᱹᱨ ᱞᱮᱜᱼᱟ? ᱵᱟᱵᱚ ᱵᱤᱪᱟᱹᱨ ᱠᱟᱱᱟ ᱥᱮ? ᱡᱟᱦᱟᱸ ᱨᱮᱫᱚ ᱱᱚᱰᱮ ᱟᱹᱛᱩ ᱦᱚᱲ ᱠᱚ ᱞᱟᱹᱭ ᱠᱮᱜᱼᱟ ᱡᱮ ᱱᱚᱣᱟ ᱥᱠᱩᱞ ᱵᱮᱱᱟᱣ ᱨᱮ ᱱᱚᱣᱟ ᱡᱤᱞᱤᱧ ᱥᱮᱨᱮᱧ ᱟᱹᱛᱩ ᱨᱮᱱ ᱟᱭᱢᱟ ᱜᱚᱲᱚ ᱛᱟᱦᱮᱸ ᱠᱟᱱ ᱛᱟᱠᱚᱣᱟ, ᱢᱮᱱᱠᱷᱟᱱ ᱱᱩᱭ ᱯᱷᱟᱥᱴ ᱵᱷᱤᱰᱤᱭᱳ ᱨᱮ ᱢᱟᱞᱚᱛᱤ ᱢᱩᱨᱢᱩ ᱫᱤᱫᱤ ᱟᱡ ᱞᱮᱠᱟᱭ ᱵᱩᱡᱷᱟᱹᱣ ᱦᱚᱪᱚ ᱟᱠᱟᱫᱟ, ᱡᱟᱦᱟᱸ ᱨᱮᱫᱚ ᱟᱡ ᱛᱮᱜᱮ ᱱᱚᱣᱟ ᱤᱛᱩᱱ ᱟᱥᱲᱟᱭ ᱵᱮᱱᱟᱣ ᱨᱟᱠᱟᱵ ᱟᱠᱟᱫᱟ᱾ ᱱᱚᱣᱟ ᱠᱟᱱᱟ ᱢᱤᱫᱴᱤᱡ ᱫᱩᱠ᱾ ᱟᱵᱚ ᱫᱤᱞ ᱠᱷᱟᱱ ᱱᱚᱣᱟ ᱵᱚ ᱧᱮᱞ ᱟᱠᱟᱫᱮᱭᱟ, ᱡᱟᱦᱟᱸ ᱨᱮᱫᱚ ᱟᱡ ᱥᱯᱚᱥᱴᱚᱭ ᱞᱟᱹᱭ ᱠᱮᱜᱼᱟ ᱡᱮ ᱦᱤᱞ ᱴᱚᱯ ᱠᱷᱚᱱᱟᱜ 25 ᱠᱤᱞᱳᱢᱤᱴᱟᱨ ᱱᱚᱣᱟ ᱡᱤᱞᱤᱧ ᱥᱮᱨᱮᱧ ᱟᱹᱛᱩ ᱪᱟᱞᱟᱜ ᱦᱩᱭᱩᱜᱼᱟ᱾ ᱛᱚ ᱚᱠᱟᱨᱮ ᱪᱟᱞᱟᱜ ᱦᱩᱭᱩᱜᱼᱟ? ᱜᱟᱛᱮ ᱠᱚ, ᱟᱯᱮ ᱯᱮ ᱵᱟᱰᱟᱭ ᱫᱟᱲᱮᱭᱟᱜ ᱠᱟᱱᱟ ᱛᱚ? ᱱᱚᱣᱟ ᱟᱡᱚᱫᱤᱭᱟᱹ ᱵᱩᱨᱩ ᱨᱮ ᱢᱤᱫ ᱥᱟᱜ ᱠᱷᱚᱱ ᱨᱟᱠᱟᱵ ᱠᱟᱛᱮ ᱦᱟᱱᱟ ᱥᱟᱜ ᱵᱩᱨᱩ ᱟᱬᱜᱚ ᱥᱮ ᱯᱷᱮᱰᱚᱜ ᱛᱮ 25 ᱠᱷᱚᱱᱟᱜ 30 ᱠᱤᱞᱳᱢᱤᱴᱟᱨ ᱞᱟᱜᱟᱜᱼᱟ, 30 ᱠᱤᱞᱳᱢᱤᱴᱟᱨ ᱞᱟᱜᱟᱜᱼᱟ᱾ ᱮᱱᱠᱷᱟᱱ ᱟᱵᱚ ᱵᱚ ᱵᱩᱡᱷᱟᱹᱣ ᱫᱟᱲᱮᱭᱟᱜ ᱠᱟᱱᱟ ᱟᱡᱚᱫᱤᱭᱟᱹ ᱵᱩᱨᱩ ᱪᱮᱛᱟᱱ ᱨᱮ ᱛᱤᱱᱟᱹᱜ ᱢᱟᱨᱟᱝ ᱡᱟᱭᱜᱟ ᱛᱮ ᱦᱚᱲ ᱢᱮᱱᱟᱜ ᱠᱚᱣᱟ, ᱢᱟᱹᱱᱢᱤ ᱢᱮᱱᱟᱜ ᱠᱚᱣᱟ᱾ ᱛᱚ ᱛᱤᱦᱤᱧ ᱱᱚᱣᱟ ᱟᱡᱚᱫᱤᱭᱟᱹ ᱵᱩᱨᱩ ᱪᱮᱛᱟᱱ ᱨᱮ 84ᱴᱤ ᱟᱹᱛᱩ ᱢᱮᱱᱟᱜᱼᱟ᱾ 84ᱴᱤ ᱟᱹᱛᱩ᱾ ᱛᱚ ᱫᱤᱞᱠᱷᱟᱱ ᱱᱚᱰᱮ ᱪᱮᱫ ᱮ ᱞᱟᱹᱭ ᱠᱟᱜᱼᱟ? ᱦᱤᱞ ᱴᱚᱯ ᱠᱷᱚᱱᱟᱜ 25 ᱠᱤᱞᱳᱢᱤᱴᱟᱨ ᱪᱟᱞᱟᱜ ᱛᱮ ᱚᱱᱠᱟᱱ ᱡᱟᱦᱟᱱᱟᱜ ᱫᱚᱠᱟᱱ ᱵᱟᱡᱟᱨ ᱪᱮᱫ ᱦᱚᱸ ᱵᱟᱭ ᱧᱟᱢ ᱟᱠᱟᱫᱼᱟ᱾ ᱛᱚ ᱜᱟᱛᱮ ᱠᱚ, ᱱᱚᱣᱟ ᱟᱡᱚᱫᱤᱭᱟᱹ ᱵᱩᱨᱩ ᱨᱮ ᱩᱱᱟᱹᱜ ᱡᱟᱹᱥᱛᱤ ᱦᱚᱲ ᱵᱟᱹᱱᱩᱜ ᱠᱚ ᱨᱮᱦᱚᱸ, ᱢᱮᱱᱠᱷᱟᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱚ, ᱟᱠᱚ ᱛᱟᱞᱟᱨᱮ ᱡᱟᱦᱟᱸ ᱠᱮᱱᱟᱠᱟᱴᱟ ᱞᱮᱠᱟ ᱱᱤᱛᱭᱚ ᱯᱨᱚᱭᱳᱡᱚᱱᱤᱭᱚ ᱡᱤᱱᱤᱥ ᱠᱚ ᱠᱤᱪᱷᱩ, ᱚᱱᱟ ᱫᱚ ᱯᱟᱞᱮᱱ ᱟᱡᱚᱫᱤᱭᱟᱹ ᱵᱩᱨᱩ ᱨᱮᱦᱚᱸ ᱠᱚ ᱧᱟᱢᱟ᱾ ᱡᱟᱦᱟᱸ ᱞᱮᱠᱟ ᱫᱚ ᱫᱚᱠᱟᱱ ᱯᱟᱴ, ᱥᱩᱱᱩᱢ ᱥᱟᱵᱚᱱ, ᱦᱮᱱᱟ ᱛᱮᱱᱟ ᱠᱚ ᱡᱤᱱᱤᱥ᱾ ᱢᱮᱱᱠᱷᱟᱱ ᱵᱟᱡᱟᱨ ᱜᱮ ᱥᱮ ᱵᱟᱭ ᱧᱟᱢᱮᱜᱼᱟ᱾ ᱚᱱᱟ ᱟᱡᱚᱫᱤᱭᱟᱹ ᱵᱩᱨᱩ ᱪᱚᱴ ᱨᱮᱦᱚᱸ ᱦᱟᱭ ᱥᱠᱩᱞ ᱢᱮᱱᱟᱜᱼᱟ, ᱡᱟᱦᱟᱸ ᱫᱚ ᱡᱤᱞᱤᱧ ᱥᱤᱨᱤᱧ ᱠᱷᱚᱱᱟᱜ 8-9 ᱠᱤᱞᱳᱢᱤᱴᱟᱨ ᱥᱟᱺᱜᱤᱧ ᱨᱮ, ᱟᱨᱦᱚᱸ 10-11 ᱠᱤᱞᱳᱢᱤᱴᱟᱨ ᱥᱟᱺᱜᱤᱧ ᱨᱮ ᱱᱚᱝᱠᱟ ᱢᱮᱱᱟᱜᱼᱟ᱾ ᱢᱮᱱᱠᱷᱟᱱ ᱫᱤᱞᱠᱷᱟᱱ ᱨᱮᱱᱟᱜ ᱡᱟᱦᱟᱸ ᱵᱷᱤᱰᱤᱭᱳ ᱨᱮᱜᱮ ᱟᱵᱚ ᱡᱟᱦᱟᱸ ᱢᱟᱞᱚᱛᱤ ᱫᱤᱫᱤ এখানে মানে পড়াশোনা ᱪᱮᱫ ᱮ ᱞᱟᱹᱭ ᱦᱚᱪᱚ ᱠᱟᱜᱼᱟ? বলতে কিছুই জানতো না। ᱛᱚ ᱱᱚᱜᱼᱚ ᱱᱟ ᱠᱟᱛᱷᱟ ᱜᱮ, ᱱᱚᱣᱟ ᱛᱮᱫᱚ ᱪᱮᱫ ᱮ ᱵᱩᱡᱷᱟᱹᱣ ᱦᱚᱪᱚ ᱠᱟᱜᱼᱟ? ᱱᱚᱣᱟ ᱛᱮ ᱵᱩᱡᱷᱟᱹᱣ ᱦᱚᱪᱚ ᱠᱟᱜᱼᱟ, ᱟᱵᱚ ᱥᱟᱱᱟᱢ ᱦᱚᱲ ᱵᱚ ᱵᱩᱡᱽ ᱠᱮᱜᱼᱟ ᱡᱮ ᱟᱡᱚᱫᱤᱭᱟᱹ ᱵᱩᱨᱩ ᱨᱮ ᱱᱚᱣᱟ ᱡᱤᱞᱤᱧ ᱥᱤᱨᱤᱧ ᱟᱹᱛᱩ ᱨᱮᱫᱚ ᱥᱮᱪᱮᱫ ᱨᱮᱱᱟᱜ ᱢᱟᱨᱥᱟᱞ ᱜᱮ ᱯᱟᱞᱮᱱ ᱱᱤᱭᱟᱹ ᱟᱹᱛᱩ ᱨᱮᱫᱚ ᱵᱟᱝ ᱛᱟᱦᱮᱸ ᱠᱟᱱᱟ᱾ ᱱᱤᱭᱟᱹ ᱠᱟᱛᱷᱟ ᱜᱮᱛᱚ ᱢᱟᱞᱚᱛᱤ ᱫᱤᱫᱤ ᱞᱟᱹᱭ ᱠᱮᱜᱼᱟ ᱡᱮ ᱱᱚᱰᱮᱱ ᱠᱚ ᱜᱤᱫᱟᱹᱨ ᱠᱚ, ᱱᱚᱰᱮᱱ ᱜᱤᱫᱟᱹᱨ ᱯᱤᱫᱟᱹᱨ ᱫᱚ ᱚᱞ ᱯᱟᱲᱦᱟᱜ ᱵᱟᱠᱚ ᱵᱟᱰᱟᱭᱟ ᱟᱨ ᱟᱠᱚᱨᱮᱱ ᱟᱭᱳ ᱵᱟᱵᱟ ᱦᱚᱸ ᱚᱞ ᱯᱟᱲᱦᱟᱜ ᱵᱟᱠᱚ ᱵᱟᱰᱟᱭᱟ᱾ ᱛᱚ ᱥᱟᱹᱨᱤ ᱛᱮᱜᱮ ᱠᱤ ᱚᱞ ᱯᱟᱲᱦᱟᱜ ᱵᱟᱠᱚ ᱵᱟᱰᱟᱭᱟ? ᱟᱵᱚ ᱪᱮᱫ ᱵᱚ ᱯᱩᱨᱩᱵᱚᱜ ᱠᱟᱱᱟ? ᱱᱤᱭᱟᱹ ᱛᱮ ᱱᱤᱱᱟᱹᱜ ᱵᱟᱰᱟᱭᱚᱜ ᱠᱟᱱᱟ ᱥᱮ ᱱᱤᱱᱟᱹᱜ ᱵᱚ ᱵᱩᱡᱷᱟᱹᱣ ᱠᱮᱜᱼᱟ ᱡᱮ ᱡᱤᱞᱤᱧ ᱥᱤᱨᱤᱧ ᱟᱹᱛᱩ ᱨᱮᱫᱚ ᱥᱤᱠᱠᱷᱟ ᱵᱮᱵᱚᱥᱛᱷᱟ ᱵᱟᱹᱱᱩᱜᱼᱟ, ᱢᱮᱱᱫᱚ ᱯᱨᱟᱛᱷᱚᱢᱤᱠ ᱵᱤᱫᱽᱫᱟᱞᱚᱭ ᱵᱟᱹᱱᱩᱜᱼᱟ᱾ ᱢᱮᱱᱠᱷᱟᱱ ᱥᱟᱶᱛᱟ ᱮᱵᱷᱮᱱ ᱛᱟᱞᱟᱛᱮ ᱟᱨᱦᱚᱸ ᱮᱴᱟᱜ ᱪᱮᱱᱮᱞ ᱛᱟᱞᱟᱛᱮ ᱟᱵᱚ ᱵᱚ ᱵᱟᱰᱟᱭ ᱫᱟᱲᱮᱭᱟᱫᱟ ᱡᱮ ᱚᱱᱟ ᱡᱤᱞᱤᱧ ᱥᱤᱨᱤᱧ ᱟᱹᱛᱩ ᱨᱮᱦᱚᱸ ᱯᱨᱟᱭᱢᱟᱨᱤ ᱥᱠᱩᱞ ᱢᱮᱱᱟᱜᱼᱟ᱾ ᱢᱮᱱᱠᱷᱟᱱ ᱥᱯᱚᱥᱴᱚ ᱛᱮᱦᱮᱧ ᱤᱧ ᱞᱟᱹᱭ ᱟᱯᱮᱭᱟ, ᱱᱚᱣᱟ ᱡᱤᱞᱤᱧ ᱥᱤᱨᱤᱧ ᱟᱹᱛᱩ ᱨᱮ ᱡᱟᱦᱟᱸ ᱯᱨᱟᱭᱢᱟᱨᱤ ᱵᱤᱫᱽᱫᱟᱞᱚᱭ ᱢᱮᱱᱟᱜ ᱫᱚ, ᱚᱱᱟ ᱠᱷᱚᱱᱟᱜ ᱪᱟᱨᱫᱤᱠ 1-1.5 ᱠᱤᱞᱳᱢᱤᱴᱟᱨ ᱯᱷᱟᱨᱟᱠ ᱨᱮ ᱟᱹᱛᱩ ᱢᱮᱱᱟᱜᱼᱟ᱾ ᱡᱚᱛᱚ ᱜᱮ ᱚᱱᱟ ᱠᱚᱫᱚ ᱡᱤᱞᱤᱧ ᱥᱤᱨᱤᱧ ᱟᱹᱛᱩ ᱢᱮᱱᱛᱮ ᱠᱚ ᱪᱤᱱᱦᱟᱹᱣ ᱟᱠᱟᱫᱟ᱾ ᱪᱷᱚᱴᱤ ᱴᱚᱞᱟ ᱢᱮᱱᱟᱜᱼᱟ᱾ ᱪᱷᱚᱴᱤ ᱴᱚᱞᱟ ᱨᱮᱱᱟᱜ ᱠᱮᱱᱫᱨᱚ ᱵᱤᱱᱫᱩ ᱠᱟᱛᱮᱫ ᱜᱮ ᱚᱱᱟ ᱯᱨᱟᱭᱢᱟᱨᱤ ᱵᱤᱫᱽᱫᱟᱞᱚᱭ ᱵᱮᱱᱟᱣ ᱟᱠᱟᱱᱟ, ᱡᱟᱦᱟᱸ ᱫᱚ 1971 ᱥᱟᱞ ᱨᱮ ᱥᱛᱷᱟᱯᱤᱛ ᱠᱟᱱᱟ᱾ ᱚᱱᱟ ᱦᱤᱥᱟᱹᱵ ᱛᱮᱵᱚ ᱧᱮᱞ ᱞᱮᱠᱷᱟᱱ ᱚᱱᱟ ᱡᱤᱞᱤᱧ ᱥᱮᱨᱮᱧ ᱟᱹᱛᱩ ᱨᱮᱦᱚᱸ ᱥᱤᱠᱠᱷᱟ ᱨᱮᱱᱟᱜ ᱟᱦᱞᱟ ᱫᱚ ᱵᱚᱞᱚ ᱟᱠᱟᱱᱟ᱾ ᱚᱸᱰᱮᱱ ᱦᱚᱲ ᱠᱚᱣᱟᱜ ᱥᱮᱪᱮᱫᱚᱜ ᱞᱟᱹᱜᱤᱫ ᱦᱚᱨ ᱰᱟᱦᱟᱨ ᱫᱚ ᱵᱮᱱᱟᱣ ᱟᱠᱟᱱ ᱜᱮᱭᱟ᱾ ᱢᱮᱱᱠᱷᱟᱱ ᱦᱩᱭ ᱫᱟᱲᱮᱭᱟᱜᱼᱟ, ᱚᱱᱟ ᱫᱚ ᱟᱵᱚ ᱵᱟᱡᱟᱨ ᱫᱤᱥᱚᱢ ᱥᱮ ᱟᱹᱛᱩ ᱫᱤᱥᱚᱢ ᱵᱩᱨᱩ ᱞᱟᱛᱟᱨ ᱨᱮᱱ ᱦᱚᱲ ᱠᱚᱦᱚᱸ ᱟᱵᱚ ᱵᱚ ᱧᱮᱞ ᱫᱟᱲᱮᱭᱟᱜ ᱠᱟᱱᱟ, ᱱᱤᱛ ᱥᱤᱠᱠᱷᱟ ᱨᱮᱱᱟᱜ ᱛᱤᱱᱟᱹᱜ ᱚᱵᱚᱱᱚᱛᱤ ᱢᱮᱱᱟᱜᱼᱟ, ᱥᱤᱠᱠᱷᱟ ᱨᱮᱱᱟᱜ ᱛᱤᱱᱟᱹᱜ ᱩᱱᱱᱚᱛᱤ ᱢᱮᱱᱟᱜᱼᱟ᱾ ᱛᱮᱦᱮᱧ ᱡᱟᱦᱟᱸᱭ ᱠᱚ ᱪᱟᱹᱠᱨᱤ ᱠᱟᱱ ᱫᱚ, ᱡᱟᱦᱟᱸᱭ ᱠᱚ ᱢᱟᱥᱮ ᱨᱮ ᱞᱟᱠᱷ ᱞᱟᱠᱷ ᱦᱟᱡᱟᱨ ᱦᱟᱡᱟᱨ ᱴᱟᱠᱟ ᱠᱚ ᱤᱱᱠᱟᱢᱮᱫ ᱫᱚ, ᱛᱮᱦᱮᱧ ᱩᱱᱠᱩ ᱦᱚᱸ ᱱᱚᱣᱟ ᱥᱚᱨᱠᱟᱨᱤ ᱥᱠᱩᱞ ᱨᱮᱫᱚ ᱵᱟᱝ ᱚᱞ ᱯᱟᱲᱦᱟᱣ ᱠᱟᱛᱮ ᱵᱮᱥᱚᱨᱠᱟᱨᱤ ᱥᱠᱩᱞ ᱨᱮᱠᱚ ᱚᱞ ᱯᱟᱲᱦᱟᱣ ᱦᱚᱪᱚᱭᱮᱫ ᱠᱚᱣᱟ᱾ ᱪᱮᱫᱟᱜ ᱥᱚᱨᱠᱟᱨᱤ ᱥᱠᱩᱞ ᱨᱮᱫᱚ ᱱᱤᱛ ᱥᱮᱪᱮᱫ ᱨᱮᱱᱟᱜ ᱟᱹᱰᱤ ᱚᱵᱚᱱᱚᱛᱤ ᱢᱮᱱᱟᱜᱼᱟ, ᱟᱹᱰᱤ ᱠᱷᱟᱨᱟᱯ ᱯᱚᱨᱤᱥᱛᱷᱤᱛᱤ ᱨᱮ ᱢᱮᱱᱟᱜᱼᱟ᱾ ᱯᱟᱞᱮᱱ ᱦᱩᱭ ᱫᱟᱲᱮᱭᱟᱜᱼᱟ ᱱᱚᱣᱟ ᱠᱟᱨᱚᱱ ᱛᱮᱜᱮ ᱚᱱᱟ ᱡᱤᱞᱤᱧ ᱥᱮᱨᱮᱧ ᱟᱹᱛᱩ ᱨᱮᱱ ᱚᱱᱠᱟ ᱥᱮᱪᱮᱫᱚᱜ ᱞᱮᱠᱟᱱ ᱦᱚᱲ ᱠᱚ ᱯᱟᱞᱮᱱ ᱥᱟᱸᱜᱮ ᱵᱟᱠᱚ ᱛᱟᱦᱮᱸ ᱠᱟᱱᱟ᱾ ᱢᱮᱱᱠᱷᱟᱱ ᱚᱱᱟ ᱟᱹᱛᱩ ᱨᱮᱦᱚᱸ ᱥᱮᱪᱮᱫ ᱨᱮᱱᱟᱜ ᱟᱨᱥᱟᱞ, ᱥᱮᱪᱮᱫ ᱨᱮᱱᱟᱜ ᱢᱟᱨᱥᱟᱞ ᱫᱚ ᱵᱚᱞᱚ ᱟᱠᱟᱱ ᱛᱟᱦᱮᱱ ᱜᱮᱭᱟ᱾ ᱛᱚ ᱱᱚᱣᱟ ᱡᱤᱞᱤᱧ ᱥᱮᱨᱮᱧ ᱟᱹᱛᱩ ᱵᱟᱫ ᱠᱟᱛᱮ ᱨᱮᱦᱚᱸ ᱟᱡᱚᱫᱤᱭᱟᱹ ᱵᱩᱨᱩ ᱨᱮ ᱟᱭᱢᱟ ᱜᱚᱴᱟᱝ, ᱟᱭᱢᱟ ᱜᱚᱴᱟᱝ ᱱᱚᱝᱠᱟᱱᱟᱜ ᱤᱛᱩᱱ ᱟᱥᱲᱟ ᱪᱟᱞᱟᱜ ᱠᱟᱱᱟ᱾ ᱟᱭᱢᱟ ᱜᱚᱴᱟᱝ ᱟᱹᱛᱩ ᱨᱮ ᱱᱩᱭ ᱢᱟᱞᱚᱛᱤ ᱢᱩᱨᱢᱩ ᱞᱮᱠᱟᱱ ᱛᱤᱨᱞᱟᱹ ᱜᱮ ᱤᱛᱩᱱ ᱟᱥᱲᱟ ᱠᱚ ᱪᱟᱞᱟᱣᱮᱫ ᱠᱟᱱᱟ, ᱪᱟᱦᱮ ᱯᱩᱨᱩᱥ ᱠᱚ ᱦᱩᱭᱩᱜ, ᱪᱟᱦᱮ ᱢᱚᱦᱤᱞᱟ ᱠᱚ ᱦᱩᱭᱩᱜ᱾ ᱟᱨ ᱟᱵᱚ ᱵᱚ ᱵᱟᱰᱟᱭᱟ ᱱᱚᱣᱟ ᱟᱡᱚᱫᱤᱭᱟᱹ ᱵᱩᱨᱩ ᱨᱮ ᱫᱮᱥ ᱫᱤᱥᱚᱢ ᱠᱷᱚᱱᱟᱜ ᱴᱩᱨᱤᱥᱴ ᱠᱚ ᱵᱷᱤᱡᱤᱴᱟ᱾ ᱟᱨ ᱩᱱᱠᱩ ᱵᱷᱤᱡᱤᱴ ᱟᱠᱟᱱ ᱦᱚᱲ ᱠᱚ, ᱱᱚᱣᱟ ᱠᱚᱨᱮᱱ ᱟᱹᱛᱩ ᱫᱤᱥᱚᱢ ᱨᱮᱱ ᱦᱚᱲ ᱠᱚ, ᱟᱡᱚᱫᱤᱭᱟᱹ ᱵᱩᱨᱩ ᱪᱚᱴ ᱨᱮᱱ ᱦᱚᱲ ᱠᱚ ᱞᱟᱹᱜᱤᱫ ᱟᱹᱰᱤ ᱞᱮᱠᱟᱱᱟᱜ, ᱟᱭᱢᱟ ᱞᱮᱠᱟᱱᱟᱜ, ᱟᱭᱢᱟ ᱠᱤᱪᱷᱩ ᱠᱚ ᱰᱳᱱᱮᱴ ᱦᱚᱴᱚ ᱠᱟᱜᱼᱟ᱾ ᱛᱚ ᱛᱮᱦᱮᱧ ᱱᱚᱣᱟ ᱟᱡᱚᱫᱤᱭᱟᱹ ᱵᱩᱨᱩ ᱨᱮ ᱱᱩᱱᱟᱹᱜ ᱡᱮ ᱥᱠᱩᱞ ᱪᱟᱞᱟᱜ ᱠᱟᱱᱟ, ᱵᱮᱥᱚᱨᱠᱟᱨᱤ, ᱢᱮᱱᱫᱚ ᱵᱤᱱᱟᱹ ᱵᱮᱛᱚᱱ ᱛᱮ, ᱵᱤᱱᱟᱹ ᱯᱩᱭᱥᱟᱹ ᱛᱮ ᱚᱞ ᱯᱟᱲᱦᱟᱣ ᱠᱚ ᱪᱟᱹᱞᱩᱭᱮᱫᱼᱟ᱾ ᱮᱸᱰᱮᱠᱷᱟᱱ ᱥᱟᱹᱨᱤ ᱛᱮᱜᱮ ᱵᱤᱱᱟᱹ ᱵᱮᱛᱚᱱ? ᱯᱟᱞᱮᱱ ᱫᱚ ᱱᱩᱭ ᱢᱟᱞᱚᱛᱤ ᱫᱤᱫᱤ ᱞᱮᱠᱟ ᱵᱚ ᱵᱷᱟᱹᱵᱤᱛᱮᱜᱼᱟ, ᱵᱤᱱᱟᱹ ᱵᱮᱛᱚᱱ ᱛᱮᱜᱮ ᱠᱚ ᱚᱞ ᱯᱟᱲᱦᱟᱣᱮᱫᱼᱟ᱾ ᱛᱚ ᱜᱟᱛᱮ ᱠᱚ, ᱵᱤᱱᱟᱹ ᱵᱮᱛᱚᱱ ᱛᱮᱫᱚ ᱱᱚᱣᱟ ᱚᱞ ᱯᱟᱲᱦᱟᱣ ᱫᱚ ᱵᱟᱭ ᱪᱟᱞᱟᱜ ᱠᱟᱱᱟ᱾ ᱠᱟᱨᱚᱱ ᱫᱚ ᱟᱵᱚ ᱵᱚ ᱵᱟᱰᱟᱭ ᱞᱮᱠᱷᱟᱡ ᱥᱮ ᱟᱵᱚ ᱵᱚ ᱧᱮᱞ ᱞᱮᱠᱷᱟᱱ ᱡᱮ ᱵᱩᱨᱩ ᱫᱤᱥᱚᱢ ᱨᱮᱫᱚ ᱪᱟᱥᱵᱟᱥ ᱢᱮᱱᱟᱜᱼᱟ ᱴᱷᱤᱠᱮᱭ, ᱢᱮᱱᱠᱷᱟᱱ ᱩᱱᱟᱹᱜ ᱫᱚ ᱵᱟᱹᱱᱩᱜᱼᱟ ᱡᱟᱦᱟᱸ ᱫᱚ ᱟᱠᱚ ᱪᱟᱥᱵᱟᱥ ᱪᱮᱛᱟᱱ ᱨᱮᱜᱮ ᱠᱚ ᱱᱤᱨᱵᱷᱚᱨ ᱫᱟᱲᱮᱭᱟᱜᱼᱟ᱾ ᱚᱱᱠᱟ ᱢᱟ ᱱᱚᱣᱟ ᱟᱹᱛᱩ ᱫᱤᱥᱚᱢ ᱨᱮᱦᱚᱸ ᱟᱵᱚ ᱟᱹᱰᱤᱜᱟᱱ ᱦᱚᱲ ᱫᱚ ᱪᱟᱥᱵᱟᱥ ᱪᱮᱛᱟᱱ ᱨᱮ ᱵᱟᱵᱚ ᱱᱤᱨᱵᱷᱚᱨ ᱫᱟᱲᱮᱭᱟᱜᱼᱟ᱾ ᱥᱟᱢᱛᱷᱤᱝ ᱠᱤᱪᱷᱩ ᱠᱟᱹᱢᱤ ᱦᱚᱸ ᱦᱩᱭᱩᱜ ᱜᱮᱭᱟ, ᱥᱮ ᱱᱟᱞᱦᱟ ᱛᱩᱢᱟᱹᱞ ᱨᱩᱡᱤ ᱨᱳᱡᱽᱜᱟᱨ ᱦᱚᱸ ᱞᱟᱜᱟᱜ ᱜᱮᱭᱟ, ᱵᱟᱝᱠᱷᱟᱱ ᱥᱚᱝᱥᱟᱨ ᱪᱟᱞᱟᱣ ᱟᱹᱰᱤ ᱮᱴᱠᱮᱴᱚᱬᱮ ᱦᱩᱭᱩᱜᱼᱟ᱾ ᱛᱚ ᱚᱱᱟ ᱞᱮᱠᱟᱛᱮ ᱡᱟᱦᱟᱸᱭ ᱱᱚᱣᱟ ᱟᱡᱚᱫᱤᱭᱟᱹ ᱵᱩᱨᱩ ᱨᱮ ᱠᱚ ᱥᱮᱪᱮᱫ ᱟᱠᱟᱱ ᱫᱚ, ᱚᱞ ᱯᱟᱲᱦᱟᱣ ᱟᱠᱟᱱ ᱫᱚᱠᱚ, ᱡᱟᱦᱟᱸᱭ ᱫᱚ ᱱᱚᱠᱨᱤ ᱪᱩᱠᱨᱤ ᱵᱟᱠᱚ ᱧᱟᱢ ᱟᱠᱟᱫ ᱫᱚ, ᱟᱨ ᱡᱟᱦᱟᱸᱭᱟᱜ ᱯᱚᱨᱤᱥᱛᱷᱤᱛᱤ ᱫᱚ ᱚᱲᱟᱜ ᱜᱷᱟᱨᱚᱸᱡᱽ ᱨᱮ ᱩᱱᱤ ᱵᱟᱦᱨᱮ ᱫᱤᱥᱚᱢ ᱛᱮ ᱱᱟᱞᱦᱟ ᱛᱩᱢᱟᱹᱞ ᱵᱟᱭ ᱥᱮᱱ ᱫᱟᱲᱮᱭᱟᱜ ᱠᱟᱱ ᱫᱚ, ᱚᱱᱠᱟᱱ ᱦᱚᱲ ᱠᱚᱜᱮ ᱟᱯᱱᱟᱨᱟᱜ ᱯᱚᱨᱤᱵᱟᱨ ᱪᱟᱞᱟᱣ ᱞᱟᱹᱜᱤᱫ, ᱟᱯᱱᱟᱨᱟᱜ ᱯᱮᱴ ᱪᱟᱞᱟᱣ ᱞᱟᱹᱜᱤᱫ, ᱟᱯᱱᱟᱨᱟᱜ ᱯᱚᱠᱮᱴ ᱢᱟᱱᱤ ᱪᱟᱞᱟᱣ ᱞᱟᱹᱜᱤᱫ ᱟᱯᱱᱟᱨᱟᱜ ᱩᱭᱦᱟᱹᱨ ᱛᱮᱜᱮ ᱤᱛᱩᱱ ᱟᱥᱲᱟ ᱠᱚ ᱪᱟᱞᱟᱣᱮᱫ ᱠᱟᱱᱟ᱾ ᱛᱚ ᱜᱟᱛᱮ ᱠᱚ, ᱟᱵᱚ ᱵᱚ ᱧᱮᱞ ᱞᱮᱠᱷᱟᱱ ᱛᱤᱦᱤᱧ ᱯᱟᱞᱮᱱ ᱥᱟᱸᱜᱮ ᱦᱚᱲ ᱜᱮ ᱥᱮ ᱥᱟᱱᱟᱢ ᱦᱚᱲ ᱜᱮᱵᱚ ᱧᱮᱞ ᱟᱠᱟᱫᱼᱟ ᱥᱮᱵᱚ ᱵᱟᱰᱟᱭᱟ, ᱟᱹᱛᱩ ᱫᱤᱥᱚᱢ ᱨᱮ ᱦᱟᱹᱛᱤ ᱠᱚ ᱟᱹᱜᱩ ᱠᱚᱣᱟ᱾ ᱦᱟᱹᱛᱤ ᱟᱹᱥᱩᱞᱤᱡ ᱢᱤᱫ ᱠᱤᱥᱟᱹᱬ ᱢᱮᱱᱟᱭᱟ, ᱢᱮᱱᱠᱷᱟᱱ ᱵᱤᱪᱟᱹᱨ ᱠᱟᱛᱮ ᱟᱵᱚ ᱧᱮᱞ ᱢᱟᱥᱮ, ᱥᱟᱹᱨᱤ ᱜᱮ ᱠᱤ ᱩᱱᱤ ᱠᱤᱥᱟᱹᱬ ᱩᱱᱤ ᱦᱟᱹᱛᱤᱭ ᱟᱹᱥᱩᱞ ᱟᱠᱟᱫᱮᱭᱟ? ᱥᱮ ᱦᱟᱹᱛᱤ ᱠᱤᱥᱟᱹᱬᱮ ᱟᱹᱥᱩᱞᱤ ᱠᱟᱱᱟ? ᱱᱚᱣᱟ ᱪᱮᱫ ᱞᱮᱠᱟ ᱟᱵᱚ ᱵᱚ ᱢᱮᱱ ᱫᱟᱲᱮᱭᱟᱜᱼᱟ ᱡᱮ ᱠᱤᱥᱟᱹᱬᱮ ᱧᱩᱢᱩᱜ ᱠᱟᱱᱟᱭ, ᱦᱟᱹᱛᱤᱧ ᱟᱹᱥᱩᱞ ᱟᱠᱟᱫᱮᱭᱟ, ᱢᱮᱱᱠᱷᱟᱱ ᱩᱱᱤ ᱦᱟᱹᱛᱤ ᱜᱮ ᱠᱤᱥᱟᱹᱬ ᱫᱚᱭ ᱟᱹᱥᱩᱞᱤ ᱠᱟᱱᱟ? ᱴᱷᱤᱠ ᱚᱱᱠᱟ ᱜᱮ ᱱᱚᱣᱟ ᱟᱡᱚᱫᱤᱭᱟᱹ ᱵᱩᱨᱩ ᱨᱮᱦᱚᱸ ᱟᱥᱲᱟ ᱠᱚ ᱪᱟᱞᱟᱣᱮᱫ ᱠᱟᱱᱟ, ᱢᱮᱱᱠᱷᱟᱱ ᱟᱠᱚᱣᱟᱜ ᱢᱮᱱ ᱫᱚ ᱥᱮ ᱟᱵᱚ ᱠᱚᱣᱟᱜ ᱵᱤᱪᱟᱹᱨ ᱫᱚ ᱡᱮ ᱥᱤᱠᱠᱷᱟ ᱫᱟᱱ ᱪᱟᱞᱟᱜ ᱠᱟᱱᱟ, ᱵᱤᱱᱟᱹ ᱯᱩᱭᱥᱟᱹ ᱛᱮ ᱚᱞ ᱯᱟᱲᱦᱟᱣ ᱠᱚ ᱪᱟᱹᱞᱩᱭᱮᱫ ᱠᱟᱱᱟ, ᱵᱤᱱᱟᱹ ᱯᱩᱭᱥᱟᱹ ᱛᱮ ᱟᱹᱛᱩ ᱨᱮᱱ ᱜᱤᱫᱟᱹᱨ ᱯᱤᱫᱟᱹᱨ ᱥᱮᱪᱮᱫ ᱨᱮᱱᱟᱜ ᱢᱟᱨᱥᱟᱞ ᱰᱟᱦᱟᱨ ᱛᱮᱠᱚ ᱪᱟᱪᱚᱭᱮᱫ ᱠᱚᱣᱟ᱾ ᱛᱚ ᱱᱚᱣᱟ ᱫᱚ ᱥᱟᱹᱨᱤ ᱠᱟᱛᱷᱟ ᱠᱟᱱ ᱜᱮᱭᱟ ᱟᱨ ᱥᱟᱨᱦᱟᱣ ᱡᱚᱝ ᱠᱟᱹᱢᱤ ᱠᱟᱱ ᱜᱮᱭᱟ᱾ ᱢᱮᱱᱠᱷᱟᱱ ᱚᱱᱮ ᱡᱮ ᱢᱤᱫᱴᱤᱡ ᱤᱛᱩᱱ ᱟᱥᱲᱟᱭ ᱪᱟᱞᱟᱣᱮᱫ ᱠᱟᱱᱟ, ᱱᱚᱣᱟ ᱤᱛᱩᱱ ᱟᱥᱲᱟ ᱮᱛᱚᱦᱚᱵ ᱠᱟᱛᱮ ᱟᱡ ᱟᱭᱟᱜ ᱯᱚᱠᱮᱴ ᱢᱟᱱᱤ ᱞᱟᱹᱜᱤᱫ, ᱟᱭᱟᱜ ᱯᱮᱴ ᱪᱟᱞᱟᱣ ᱞᱟᱹᱜᱤᱫ, ᱟᱭᱟᱜ ᱯᱚᱨᱤᱵᱟᱨ ᱪᱟᱞᱟᱣ ᱞᱟᱹᱜᱤᱫ ᱡᱟᱦᱟᱸᱭ ᱵᱟ ᱡᱟᱦᱟᱸᱭ ᱥᱚᱝᱥᱛᱷᱟ ᱩᱱᱤ ᱯᱟᱸᱡᱟ ᱛᱮ ᱦᱩᱭ ᱠᱟᱱᱟ, ᱡᱟᱦᱟᱸ ᱨᱮᱫᱚ ᱟᱡ ᱜᱚᱲᱚᱭ ᱠᱷᱚᱡᱽ ᱠᱟᱱᱟ᱾ ᱟᱵᱚ ᱵᱟᱰᱟᱭ ᱜᱮᱭᱟ, ᱡᱟᱦᱟᱱᱟᱜ ᱧᱟᱢ ᱞᱟᱹᱜᱤᱫ ᱠᱷᱟᱡ ᱡᱟᱦᱟᱱᱟᱜ ᱮᱢ ᱦᱚᱸ ᱦᱩᱭᱩᱜᱼᱟ᱾ ᱛᱚ ᱴᱷᱤᱠ ᱚᱱᱠᱟ ᱜᱮ ᱵᱤᱱᱟᱹ ᱠᱟᱹᱢᱤ ᱛᱮᱫᱚ ᱯᱟᱞᱮᱱ ᱚᱠᱚᱭ ᱦᱚᱸ ᱡᱟᱦᱟᱱᱟᱜ ᱵᱟᱭ ᱮᱢᱚᱜ ᱜᱮᱭᱟ᱾ ᱛᱚ ᱛᱤᱦᱤᱧ ᱱᱚᱣᱟ ᱤᱛᱩᱱ ᱟᱥᱲᱟ ᱠᱚ ᱪᱟᱞᱟᱣᱮᱫ ᱠᱟᱱᱟ, ᱚᱱᱟ ᱠᱟᱨᱚᱱ ᱛᱮ ᱥᱚᱝᱥᱛᱷᱟ ᱠᱚᱦᱚᱸ ᱩᱱᱠᱩ ᱠᱚ ᱜᱚᱲᱚ ᱟᱠᱚ ᱠᱟᱱᱟ᱾ ᱩᱱᱠᱩ ᱞᱟᱹᱜᱤᱫ ᱠᱷᱚᱨᱚᱪ ᱯᱟᱹᱛᱤ, ᱥᱟᱢᱛᱷᱤᱝ ᱢᱟᱱᱤ ᱦᱚᱸᱠᱚ ᱮᱢᱟ ᱠᱚ ᱠᱟᱱᱟ᱾ ᱟᱨ ᱱᱚᱝᱠᱟ ᱛᱮᱜᱮ ᱟᱡᱚᱫᱤᱭᱟᱹ ᱵᱩᱨᱩ ᱨᱮ ᱟᱭᱢᱟ ᱜᱟᱱ ᱤᱛᱩᱱ ᱟᱥᱲᱟ ᱪᱟᱞᱟᱜ ᱠᱟᱱᱟ᱾ ᱛᱚ ᱫᱤᱥᱚᱢ ᱦᱚᱲ ᱠᱚ ᱟᱵᱚ ᱵᱤᱪᱟᱹᱨᱚᱜ ᱫᱚᱨᱠᱟᱨ ᱠᱟᱱᱟ᱾ ᱢᱟᱞᱚᱛᱤ ᱢᱩᱨᱢᱩ ᱞᱮᱠᱟᱱ ᱠᱚ ᱡᱩᱫᱤ ᱟᱨᱦᱚᱸ ᱟᱡᱚᱫᱤᱭᱟᱹ ᱵᱩᱨᱩ ᱨᱮ ᱤᱛᱩᱱ ᱟᱥᱲᱟ ᱠᱚ ᱪᱟᱞᱟᱣᱮᱫ ᱠᱟᱱᱟ, ᱩᱱᱠᱩ ᱦᱚᱸᱵᱚ ᱥᱟᱨᱦᱟᱣ ᱠᱚᱢᱟ ᱟᱨ ᱩᱱᱠᱩ ᱦᱚᱸᱵᱚ ᱰᱳᱱᱮᱴ ᱟᱠᱚ ᱢᱟ᱾ ᱪᱮᱫᱟᱜ ᱵᱟᱵᱚ ᱰᱳᱱᱮᱴ ᱟᱠᱚ ᱠᱟᱱᱟ ᱩᱱᱠᱩ ᱫᱚ? ᱪᱮᱫᱟᱜ ᱵᱟᱵᱚ ᱥᱮᱸᱫᱽᱨᱟᱭᱟᱠᱚ ᱠᱟᱱᱟ ᱩᱱᱠᱩ ᱫᱚ? ᱱᱚᱣᱟ ᱟᱵᱚ ᱵᱤᱪᱟᱹᱨᱚᱜ ᱨᱮᱱᱟᱜ ᱞᱟᱹᱠᱛᱤ ᱠᱟᱱᱟ᱾ ᱛᱚ ᱛᱮᱦᱮᱧ ᱚᱱᱟ ᱟᱛᱩ ᱨᱮᱱ ᱦᱚᱲ ᱠᱚᱣᱟᱜ ᱩᱥᱩᱠ ᱥᱮ ᱟᱥᱠᱮᱛ ᱫᱚ ᱪᱮᱫ ᱠᱟᱱ ᱛᱟᱠᱚᱣᱟ? ᱡᱟᱦᱟᱸ ᱨᱮᱫᱚ ᱟᱵᱚ ᱵᱚ ᱵᱟᱰᱟᱭ ᱞᱮᱜᱼᱟ, ᱱᱚᱜᱼᱚᱭ ᱫᱤᱞᱠᱷᱟᱱ ᱧᱩᱛᱩᱢᱟᱱ ᱵᱷᱤᱰᱤᱭᱳ ᱨᱮ ᱡᱟᱦᱟᱸᱭ ᱢᱟᱞᱚᱛᱤ ᱥᱯᱤᱪ ᱮ ᱮᱢ ᱟᱠᱟᱫᱟ ᱫᱚ, ᱡᱮ ᱱᱚᱣᱟ ᱚᱲᱟᱜ ᱫᱚ ᱟᱢᱨᱟᱭ ᱠᱚᱨᱮᱪᱤ, ᱡᱟᱦᱟᱸ ᱨᱮᱫᱚ ᱟᱡ ᱵᱩᱡᱷᱟᱹᱣ ᱦᱚᱪᱚ ᱠᱮᱜᱼᱟᱭ ᱡᱮ ᱟᱞᱮ ᱞᱮ ᱠᱚᱨᱟᱣ ᱠᱟᱜᱼᱟ, ᱟᱞᱮ ᱢᱮᱱᱛᱮ ᱫᱚ ᱟᱡ ᱦᱚᱸᱭ ᱦᱩᱭᱩᱜᱼᱟ, ᱟᱹᱛᱩ ᱦᱚᱲ ᱠᱚ ᱦᱩᱭᱩᱜᱼᱟ᱾ ᱢᱮᱱᱠᱷᱟᱱ ᱟᱹᱛᱩ ᱦᱚᱲᱟᱜ ᱱᱚᱰᱮ ᱪᱤᱱᱦᱤᱛ ᱵᱟᱝ ᱠᱟᱨᱚᱱ ᱛᱮ ᱟᱹᱛᱩ ᱦᱚᱲ ᱱᱚᱰᱮ ᱫᱩᱠ ᱠᱚ ᱵᱩᱡᱷᱟᱹᱣ ᱠᱮᱜᱼᱟ᱾ ᱥᱟᱞᱟᱜ ᱛᱮ ᱚᱱᱟ ᱥᱠᱩᱞ ᱰᱨᱮᱥ ᱡᱟᱦᱟᱸ ᱠᱚ ᱦᱚᱨᱚᱜ ᱠᱮᱜᱼᱟ, ᱱᱚᱣᱟ ᱦᱚᱸ ᱪᱮᱫ ᱮ ᱞᱟᱹᱭ ᱠᱮᱜᱼᱟᱭ, ᱠᱳᱞᱠᱟᱛᱟ ᱠᱷᱚᱱᱟᱜ ᱠᱚ ᱦᱮᱡ ᱞᱮᱱᱟ ᱟᱨ ᱩᱱᱠᱩ ᱠᱚ ᱮᱢ ᱦᱚᱴᱚ ᱟᱠᱟᱫᱟ᱾ ᱢᱮᱱᱠᱷᱟᱱ ᱥᱟᱹᱨᱤᱜᱮ ᱠᱤ ᱠᱳᱞᱠᱟᱛᱟ ᱦᱮᱡ ᱠᱟᱛᱮ ᱱᱩᱠᱩ ᱠᱚ ᱮᱢ ᱦᱚᱴᱚ ᱟᱠᱟᱫᱟ? ᱥᱮ ᱠᱳᱞᱠᱟᱛᱟ ᱨᱮᱱ ᱚᱠᱚᱭ ᱵᱟᱹᱵᱩ ᱠᱚ ᱮᱢ ᱟᱠᱟᱫᱟ? ᱟᱫᱚ ᱟᱵᱚ ᱟᱹᱰᱤ ᱜᱟᱱ ᱦᱚᱲ ᱵᱚ ᱞᱟᱹᱭᱮᱜᱼᱟ ᱡᱮ ᱟᱭᱢᱟ ᱦᱚᱲ ᱠᱚ ᱰᱳᱱᱮᱴᱟ, ᱚᱠᱚᱭᱮᱢ ᱫᱤᱥᱟᱹᱭᱮᱭᱟ? ᱟᱨᱮ, ᱡᱚᱛᱚ ᱦᱚᱲ ᱛᱚ ᱫᱤᱥᱟᱹ ᱨᱮᱱᱟᱜ ᱞᱟᱹᱠᱛᱤ ᱵᱟᱹᱱᱩᱜᱼᱟ, ᱢᱮᱱᱠᱷᱟᱱ ᱡᱟᱦᱟᱸᱭ ᱟᱢ ᱜᱚᱲᱚᱣᱟᱢ ᱠᱟᱱᱟᱭ, ᱡᱟᱦᱟᱸᱭ ᱫᱤᱥᱟᱹ ᱞᱮᱠᱟᱱᱟᱜ ᱟᱢ ᱜᱚᱲᱚᱣᱟᱢ ᱠᱟᱱᱟ, ᱩᱱᱤ ᱪᱮᱫ ᱞᱮᱠᱟᱨᱮᱢ ᱦᱤᱲᱤᱧᱮᱭᱟ? ᱡᱟᱦᱟᱸᱭ ᱥᱚᱝᱥᱛᱷᱟ ᱥᱟᱞᱟᱜ ᱱᱚᱣᱟ 2024 ᱨᱮ ᱱᱩᱭ ᱠᱟᱹᱢᱤ ᱠᱟᱱ ᱛᱟᱦᱮᱱᱟᱭ, ᱜᱚᱲᱚᱭ ᱧᱟᱢᱮᱫ ᱛᱟᱦᱮᱱᱟ, ᱡᱟᱦᱟᱸ ᱨᱮᱫᱚ ᱱᱩᱭ ᱥᱚᱝᱥᱛᱷᱟ ᱟᱨ ᱢᱤᱫᱴᱟᱝ ᱤᱛᱩᱱ ᱟᱥᱲᱟ ᱨᱮᱱ ᱴᱤᱪᱟᱨ ᱦᱚᱸ ᱥᱮ ᱤᱛᱩᱱ ᱟᱥᱲᱟ ᱦᱚᱸ ᱩᱱᱤ ᱥᱚᱝᱥᱛᱷᱟᱭ ᱪᱟᱹᱞᱩᱭᱮᱫ ᱠᱟᱱ ᱛᱟᱦᱮᱱᱟ᱾ ᱛᱚ ᱱᱩᱠᱤᱱ ᱱᱚᱣᱟ ᱰᱨᱮᱥ ᱦᱚᱸ ᱯᱟᱞᱮᱱ ᱠᱳᱞᱠᱟᱛᱟ ᱠᱷᱚᱱᱟᱜ ᱠᱤᱱ ᱟᱹᱜᱩ ᱟᱠᱟᱫᱟ᱾ ᱟᱨ ᱟᱭᱢᱟ ᱫᱚᱢ ᱠᱳᱞᱠᱟᱛᱟ ᱠᱤᱱ ᱪᱟᱞᱟᱣ ᱟᱠᱟᱱᱟ᱾ ᱡᱟᱦᱟᱸᱭ ᱥᱚᱝᱥᱛᱷᱟᱭ ᱰᱤᱢᱟᱱᱰ ᱮᱫᱼᱟ ᱡᱮ ᱤᱧᱟᱹᱜ ᱧᱩᱛᱩᱢ ᱫᱚ ᱪᱮᱫᱟᱜ ᱵᱟᱭ ᱞᱟᱹᱭ ᱞᱮᱜᱼᱟ, ᱠᱟᱨᱚᱱ ᱩᱱᱤ ᱠᱚᱥᱴᱚᱭ ᱵᱩᱡᱷᱟᱹᱣ ᱠᱮᱜᱼᱟ᱾ ᱱᱚᱣᱟ 2024 ᱥᱟᱞ ᱨᱮ ᱟᱭᱢᱟ ᱞᱮᱠᱟ ᱱᱟᱜ ᱜᱚᱲᱚᱭ ᱮᱢ ᱟᱠᱟᱫᱮᱭᱟ, ᱮᱱᱛᱮ ᱨᱮᱦᱚᱸ ᱚᱱᱟ ᱜᱚᱲᱚ ᱪᱮᱫ ᱞᱮᱠᱟᱨᱮ ᱱᱩᱭᱮ ᱦᱤᱲᱤᱧ ᱠᱮᱜᱼᱟ? ᱩᱱᱤ ᱥᱚᱝᱥᱛᱷᱟ ᱨᱮᱱ ᱦᱚᱱᱟᱨ ᱢᱟᱭ ᱫᱩᱠ ᱮᱱ ᱜᱮᱭᱟ, ᱚᱱᱟ ᱥᱟᱞᱟᱜ ᱛᱮ ᱱᱚᱣᱟ ᱟᱹᱛᱩ ᱫᱤᱥᱚᱢ ᱨᱮᱱ ᱦᱚᱲ ᱠᱚ, ᱱᱚᱣᱟ ᱟᱡᱚᱫᱤᱭᱟᱹ ᱵᱩᱨᱩ ᱨᱮᱱ ᱦᱚᱲ ᱠᱚᱦᱚᱸ ᱠᱚ ᱫᱩᱠ ᱮᱱᱟ᱾ ᱪᱮᱫᱟᱜ ᱥᱮ ᱱᱩᱭ ᱥᱚᱱᱛᱳᱥ ᱥᱚᱨᱮᱱ ᱡᱟᱦᱟᱸᱭ ᱞᱟᱹᱭᱮᱫ, ᱱᱩᱭ ᱦᱚᱸ ᱤᱛᱩᱱ ᱟᱥᱲᱟᱭ ᱪᱟᱞᱟᱣᱮᱫ ᱠᱟᱱᱟ᱾ ᱡᱟᱦᱟᱸᱭ ᱥᱚᱝᱥᱛᱷᱟ ᱵᱟᱝᱠᱟ ᱢᱩᱨᱢᱩᱭ ᱜᱚᱲᱚᱣᱟᱭ ᱠᱟᱱ ᱛᱟᱦᱮᱱᱟ, ᱩᱱᱤ ᱥᱚᱝᱥᱛᱷᱟ ᱜᱮ ᱱᱩᱭ ᱥᱚᱱᱛᱳᱥ ᱥᱚᱨᱮᱱ ᱦᱚᱸᱭ ᱜᱚᱲᱚᱣᱟᱭ ᱠᱟᱱᱟ᱾ ᱢᱮᱱᱠᱷᱟᱱ ᱱᱤᱛ ᱱᱚᱝᱠᱟᱱᱟᱜ ᱫᱷᱳᱠᱟᱵᱟᱡᱽ ᱠᱟᱨᱚᱱ ᱛᱮ ᱱᱤᱛ ᱱᱚᱣᱟ ᱥᱚᱱᱛᱳᱥ ᱥᱚᱨᱮᱱᱟᱜ ᱢᱮᱱ, ᱤᱧᱟᱹᱜ ᱢᱤᱰ ᱰᱮ ᱢᱤᱞ ᱦᱚᱸ ᱱᱚᱰᱮ ᱱᱤᱛ ᱥᱚᱝᱥᱛᱷᱟᱭ ᱵᱚᱱᱫᱚ ᱠᱮᱫᱟ᱾ ᱪᱮᱫᱟᱜ ᱵᱚᱱᱫᱚ ᱠᱮᱫᱟᱭ? ᱡᱮ ᱟᱯᱮ ᱫᱚ ᱱᱚᱝᱠᱟᱱᱟ ᱯᱮ, ᱟᱯᱮ ᱫᱚ ᱮᱢ ᱜᱚᱲᱚ ᱠᱟᱛᱮ ᱦᱚᱸ ᱫᱷᱳᱠᱟᱵᱟᱡᱽ ᱯᱮ ᱮᱢᱚᱜᱼᱟ, ᱮᱢ ᱜᱚᱲᱚ ᱠᱟᱛᱮ ᱦᱚᱸ ᱟᱞᱮᱭᱟᱜ ᱫᱚ ᱧᱩᱛᱩᱢ ᱵᱟᱹᱱᱩᱜᱼᱟ᱾ ᱛᱚ ᱱᱚᱝᱠᱟᱱᱟᱜ ᱠᱟᱛᱷᱟ ᱠᱟᱱᱟ᱾ ᱛᱮᱦᱮᱧ ᱱᱚᱣᱟ ᱥᱚᱝᱥᱛᱷᱟ ᱠᱟᱨᱚᱱ ᱛᱮᱜᱮ ᱟᱡᱚᱫᱤᱭᱟᱹ ᱵᱩᱨᱩ ᱨᱮ ᱟᱭᱢᱟ ᱜᱚᱴᱟᱝ ᱤᱛᱩᱱ ᱟᱥᱲᱟ ᱪᱟᱞᱟᱜ ᱠᱟᱱᱟ, ᱢᱮᱱᱠᱷᱟᱱ ᱥᱚᱝᱥᱛᱷᱟ ᱠᱚ ᱫᱷᱳᱠᱟᱵᱟᱡᱽ ᱠᱚ ᱧᱟᱢᱮᱜᱼᱟ᱾ ᱡᱟᱦᱟᱸᱭ ᱡᱚᱱᱚᱜᱚᱱ ᱞᱟᱹᱜᱤᱫ ᱠᱚ ᱫᱟᱱᱮᱜᱼᱟ, ᱩᱱᱠᱩ ᱫᱷᱳᱠᱟᱵᱟᱡᱽ ᱠᱚ ᱮᱢᱮᱜᱼᱟ᱾ ᱛᱚ ᱫᱟᱨᱟᱭ ᱠᱟᱱ ᱫᱤᱱ ᱨᱮ ᱩᱱᱠᱩ ᱠᱚᱣᱟᱜ ᱟᱛᱚᱝ ᱥᱮ ᱵᱚᱛᱚᱨ ᱫᱚ ᱱᱚᱣᱟ ᱜᱮ ᱛᱟᱦᱮᱱ ᱠᱟᱱᱟ ᱡᱮ ᱛᱮᱦᱮᱧ ᱡᱟᱦᱟᱸ ᱛᱤᱱᱟᱹᱜ ᱴᱩᱨᱤᱥᱴ ᱠᱚᱠᱚ ᱦᱤᱡᱩᱜᱼᱟ, ᱡᱟᱦᱟᱸ ᱛᱤᱱᱟᱹᱜ ᱥᱚᱝᱥᱛᱷᱟ ᱠᱚᱠᱚ ᱦᱤᱡᱩᱜᱼᱟ, ᱱᱚᱣᱟ ᱟᱡᱚᱫᱤᱭᱟᱹ ᱵᱩᱨᱩ ᱪᱚᱴ ᱨᱮᱱ ᱦᱚᱲ ᱠᱚᱫᱚ ᱵᱟᱝ ᱠᱚ ᱯᱟᱹᱛᱭᱟᱹᱣ ᱟᱞᱮᱭᱟ᱾ ᱛᱚ ᱛᱮᱦᱮᱧ ᱟᱵᱚ ᱵᱤᱪᱟᱹᱨᱚᱜ ᱫᱚᱨᱠᱟᱨ ᱠᱟᱱᱟ᱾ ᱛᱮᱦᱮᱧ ᱢᱟᱞᱚᱛᱤ ᱢᱩᱨᱢᱩ ᱫᱤᱫᱤᱭᱟᱜ ᱢᱤᱫᱴᱟᱝ ᱮᱲᱮ ᱠᱟᱛᱷᱟ ᱞᱟᱹᱭᱛᱮ, ᱡᱟᱦᱟᱸ ᱨᱮᱫᱚ ᱢᱤᱫᱴᱤᱡ ᱟᱹᱛᱩ ᱦᱚᱲ ᱟᱹᱲᱤᱥ ᱠᱚ ᱵᱩᱡᱷᱟᱹᱣ ᱠᱮᱜᱼᱟ, ᱫᱩᱠ ᱠᱚ ᱟᱹᱭᱠᱟᱹᱣ ᱠᱮᱜᱼᱟ, ᱟᱨ ᱢᱤᱫ ᱥᱮᱫ ᱢᱤᱫᱴᱤᱡ ᱥᱚᱝᱥᱛᱷᱟ ᱱᱩᱭᱮ ᱫᱩᱠᱮ ᱟᱹᱭᱠᱟᱹᱣ ᱠᱮᱜᱼᱟ᱾ ᱛᱚ ᱛᱮᱦᱮᱧ ᱱᱚᱣᱟ ᱢᱟ ᱥᱩᱫᱷᱟᱹᱨᱚᱜ ᱫᱚᱨᱠᱟᱨ ᱠᱟᱱ ᱜᱮᱭᱟ ᱥᱮ᱾ ᱟᱢ ᱩᱱᱤ ᱴᱷᱮᱡ ᱜᱚᱲᱚᱢ ᱦᱟᱛᱟᱣ ᱠᱮᱜᱼᱟ, ᱜᱚᱲᱚᱢ ᱧᱟᱢ ᱠᱮᱜᱼᱟ, ᱟᱨ ᱱᱤᱛ ᱫᱚᱢ ᱚᱥᱤᱠᱟᱨᱮᱜᱼᱟ᱾ ᱢᱮᱱᱠᱷᱟᱱ ᱱᱚᱣᱟ ᱤᱫᱤ ᱠᱟᱛᱮ ᱮᱴᱟᱜ ᱟᱥᱲᱟ ᱨᱮᱦᱚᱸ ᱛᱚ ᱱᱚᱣᱟ ᱨᱮᱱᱟᱜ ᱮᱴᱠᱮᱴᱚᱬᱮ ᱵᱟᱡᱟᱜ ᱠᱟᱱᱟ᱾ ᱛᱚ ᱱᱚᱣᱟ ᱪᱮᱫᱟᱜ ᱟᱵᱚ ᱵᱟᱵᱚ ᱵᱤᱪᱟᱹᱨᱮ ᱠᱟᱱᱟ? ᱥᱮ ᱟᱵᱚ ᱥᱟᱸᱜᱮ ᱦᱚᱲ ᱵᱚ ᱢᱮᱱᱮᱜᱼᱟ, ᱡᱤᱞᱤᱧ ᱥᱮᱨᱮᱧ ᱨᱮ ᱢᱤᱫᱴᱤᱡ ᱟᱹᱛᱩ ᱨᱮᱜᱮ ᱥᱮᱪᱮᱫ ᱢᱟᱨᱥᱟᱞ ᱞᱮᱱᱠᱷᱟᱱ ᱜᱮ, ᱥᱮᱪᱮᱫ ᱨᱮᱱᱟᱜ ᱢᱟᱨᱥᱟᱞ ᱡᱩᱞ ᱞᱮᱱᱠᱷᱟᱱ ᱜᱮ ᱜᱚᱴᱟ ᱟᱡᱚᱫᱤᱭᱟᱹ ᱵᱩᱨᱩ, ᱢᱮᱱᱫᱚ 84ᱴᱤ ᱟᱹᱛᱩ ᱨᱮ ᱥᱮᱪᱮᱫ ᱨᱮᱭᱟᱜ ᱢᱟᱨᱥᱟᱞ ᱡᱩᱞᱩᱜᱼᱟ, ᱥᱮᱪᱮᱫ ᱨᱮᱭᱟᱜ ᱥᱮᱸᱜᱮᱞ ᱡᱩᱞᱩᱜᱼᱟ᱾ ᱪᱮᱫ ᱵᱚ ᱵᱷᱟᱹᱵᱤᱛᱚᱜ ᱠᱟᱱᱟ? ᱡᱟᱦᱟᱸ ᱨᱮᱫᱚ ᱡᱤᱞᱤᱧ ᱥᱮᱨᱮᱧ ᱟᱹᱛᱩ ᱦᱚᱲ ᱠᱚ ᱞᱟᱹᱭ ᱠᱮᱜᱼᱟ, ᱟᱞᱮ ᱫᱚ ᱪᱮᱫ ᱦᱚᱸ ᱵᱟᱝ, ᱡᱮ ᱟᱞᱮ ᱛᱟᱞᱟᱨᱮ ᱱᱚᱣᱟ ᱵᱷᱩᱞ ᱮ ᱥᱤᱠᱟᱹᱨ ᱢᱟ, ᱱᱚᱣᱟ ᱠᱷᱟᱱ ᱜᱮ ᱟᱞᱮ ᱫᱚ ᱟᱞᱮᱨᱮᱱ ᱜᱤᱫᱽᱨᱟᱹ ᱞᱮ ᱵᱷᱮᱡᱟ ᱠᱚᱣᱟ᱾ ᱪᱮᱫᱟᱜ? ᱛᱮᱦᱮᱧ ᱱᱚᱣᱟ ᱥᱳᱥᱟᱞ ᱢᱤᱰᱤᱭᱟ ᱛᱟᱞᱟᱛᱮ ᱟᱞᱮᱭᱟᱜ ᱚᱵᱚᱫᱟᱱ ᱱᱚᱰᱮ ᱚᱥᱤᱠᱟᱹᱨ ᱠᱮᱜᱼᱟ, ᱱᱩᱭ ᱥᱚᱝᱥᱛᱷᱟᱣᱟᱜ ᱜᱚᱲᱚ ᱚᱥᱤᱠᱟᱹᱨ ᱠᱮᱜᱼᱟ᱾ ᱛᱚ ᱱᱩᱱᱟᱹᱜ ᱢᱮᱱᱛᱮ ᱟᱵᱚ ᱟᱭᱢᱟ ᱞᱮᱠᱟᱱ ᱦᱚᱲ ᱟᱵᱚ ᱯᱟᱞᱮᱫ ᱱᱤᱱᱟᱹᱜ ᱜᱮᱵᱚ ᱢᱮᱱᱮᱜᱼᱟ ᱡᱮ ᱟᱹᱛᱩ ᱦᱚᱲᱟᱜ ᱠᱟᱛᱷᱟ ᱦᱚᱸ ᱢᱟᱞᱚᱛᱤ ᱢᱩᱨᱢᱩᱭ ᱢᱮᱱ ᱟᱠᱟᱫᱟ, ᱥᱚᱝᱥᱛᱷᱟ ᱨᱮᱱᱟᱜ ᱠᱟᱛᱷᱟ ᱦᱚᱸ ᱢᱟᱞᱚᱛᱤ ᱢᱩᱨᱢᱩᱭ ᱢᱮᱱ ᱟᱠᱟᱫᱟ᱾ ᱢᱮᱱᱠᱷᱟᱱ ᱯᱷᱟᱥᱴ ᱵᱷᱤᱰᱤᱭᱳ ᱡᱟᱦᱟᱸ ᱨᱮᱫᱚ ᱟᱹᱛᱩ ᱦᱚᱲᱟᱜ ᱠᱟᱛᱷᱟ ᱵᱟᱭ ᱥᱟᱵ ᱨᱟᱠᱟᱵ ᱟᱠᱟᱫᱼᱟ, ᱥᱚᱝᱥᱛᱷᱟᱣᱟᱜ ᱠᱟᱛᱷᱟ ᱵᱟᱭ ᱥᱟᱵ ᱨᱟᱠᱟᱵ ᱟᱠᱟᱫᱼᱟ, ᱚᱱᱟ ᱛᱮᱜᱮ ᱛᱚ ᱠᱚᱱᱴᱨᱳᱵᱷᱟᱨᱥᱤ ᱫᱚ ᱦᱮᱡ ᱟᱠᱟᱱᱟ᱾ ᱟᱨ ᱱᱚᱣᱟ ᱠᱟᱛᱷᱟ ᱜᱮ ᱮᱲᱮ ᱠᱟᱛᱷᱟ ᱢᱮᱱᱛᱮ ᱩᱞᱤᱞ ᱪᱚᱱᱫᱨᱚ ᱢᱟᱱᱰᱤᱭ ᱞᱟᱹᱭᱮᱜᱼᱟ᱾ ᱱᱚᱣᱟ ᱨᱮᱱᱟᱜ ᱫᱤᱠᱠᱚᱛ ᱫᱚ ᱪᱮᱫ? ᱵᱷᱩᱞ ᱫᱚ ᱪᱮᱫ? ᱱᱩᱭ ᱢᱟᱞᱚᱛᱤ ᱢᱩᱨᱢᱩ ᱫᱤᱫᱤᱭᱟᱜ ᱮᱲᱮ ᱠᱟᱛᱷᱟ ᱞᱟᱹᱭᱛᱮ, ᱢᱮᱱᱫᱚ ᱱᱚᱣᱟ ᱥᱚᱝᱥᱛᱷᱟᱣᱟᱜ ᱜᱚᱲᱚ ᱚᱥᱤᱠᱟᱹᱨ ᱠᱟᱨᱚᱱ ᱛᱮ ᱟᱨᱦᱚᱸ ᱟᱭᱢᱟ ᱟᱡᱚᱫᱤᱭᱟᱹ ᱵᱩᱨᱩ ᱨᱮᱱᱟᱜ ᱱᱚᱝᱠᱟᱱ ᱤᱛᱩᱱ ᱟᱥᱲᱟ ᱮᱯᱷᱮᱠᱴ ᱯᱟᱲᱟᱜ ᱠᱟᱱᱟ᱾ ᱢᱮᱱᱫᱚ ᱡᱟᱦᱟᱸᱭ ᱠᱚ ᱥᱚᱝᱥᱛᱷᱟ ᱠᱚᱣᱟᱜ ᱜᱚᱲᱚ ᱛᱮ ᱤᱛᱩᱱ ᱟᱥᱲᱟ ᱠᱚ ᱪᱟᱞᱟᱣᱮᱫ ᱫᱚ, ᱩᱱᱠᱩ ᱥᱚᱝᱥᱛᱷᱟ ᱦᱚᱸ ᱚᱱᱟ ᱤᱛᱩᱱ ᱟᱥᱲᱟ ᱨᱮ ᱜᱚᱲᱚ ᱵᱟᱝ ᱮᱢ ᱨᱮᱱᱟᱜ ᱠᱚ ᱢᱮᱱ ᱚᱪᱚᱭᱮᱫᱼᱟ᱾ ᱛᱚ ᱱᱚᱝᱠᱟᱛᱮ ᱯᱟᱞᱮᱱ ᱱᱚᱣᱟ ᱟᱡᱚᱫᱤᱭᱟᱹ ᱵᱩᱨᱩ ᱨᱮ ᱡᱟᱦᱟᱸ ᱤᱛᱩᱱ ᱟᱥᱲᱟ ᱢᱮᱱᱟᱜᱼᱟ, ᱢᱟᱞᱚᱛᱤ ᱫᱤᱫᱤᱭᱟᱜ ᱵᱟᱫ ᱠᱟᱛᱮ, ᱛᱚ ᱮᱴᱟᱜ ᱤᱛᱩᱱ ᱟᱥᱲᱟ ᱠᱚ ᱵᱚᱱᱫᱚᱜ ᱢᱟ, ᱱᱚᱣᱟ ᱵᱚ ᱠᱷᱚᱡᱽ ᱠᱟᱱᱟ? ᱥᱮ ᱟᱡᱚᱫᱤᱭᱟᱹ ᱵᱩᱨᱩ ᱨᱮ ᱥᱟᱱᱟᱢ ᱦᱚᱲᱟᱜ ᱤᱛᱩᱱ ᱟᱥᱲᱟ ᱪᱟᱞᱟᱣ ᱟᱠᱟᱱ ᱛᱟᱦᱮᱱ ᱢᱟ? ᱠᱟᱨᱚᱱ ᱡᱚᱛᱚ ᱦᱚᱲ ᱜᱮ ᱱᱚᱣᱟ ᱥᱤᱠᱠᱷᱟ ᱫᱟᱱ ᱠᱚ ᱮᱢᱮᱜᱼᱟ, ᱥᱤᱠᱠᱷᱟ ᱫᱟᱱ ᱠᱚ ᱪᱟᱞᱟᱣᱮᱜᱼᱟ, ᱡᱚᱛᱚ ᱦᱚᱲ ᱜᱮ ᱥᱮᱪᱮᱫ ᱨᱮᱱᱟᱜ ᱥᱮᱸᱜᱮᱞ ᱠᱚ ᱡᱩᱞᱮᱜᱼᱟ, ᱢᱟᱨᱥᱟᱞ ᱨᱮᱱᱟᱜ ᱰᱟᱦᱟᱨ ᱠᱚ ᱵᱮᱱᱟᱣᱮᱜᱼᱟ᱾ ᱚᱠᱟᱴᱟᱜ ᱵᱚ ᱠᱷᱚᱡᱽ ᱠᱟᱱᱟ? ᱟᱨ ᱡᱟᱦᱟᱸᱭ ᱠᱚ ᱱᱤᱛ ᱟᱨᱦᱚᱸ ᱵᱚ ᱞᱟᱹᱭᱮᱫ ᱜᱮᱭᱟ ᱡᱮ 500 ᱴᱟᱠᱟ ᱛᱮ, 500 ᱴᱟᱠᱟ ᱛᱮᱫᱚ ᱪᱮᱫ ᱦᱩᱭᱩᱜᱼᱟ? ᱚᱠᱟ ᱨᱮᱫᱚ ᱥᱟᱶᱛᱟ ᱮᱵᱷᱮᱱ ᱨᱮᱱ ᱦᱚᱱᱟᱨ ᱨᱟᱢᱞᱟᱞ ᱢᱟᱱᱰᱤ ᱵᱚ ᱢᱮᱛᱟᱭ ᱠᱟᱱᱟ, ᱟᱨᱮ ᱵᱷᱟᱹᱭ, ᱟᱡᱚᱫᱤᱭᱟᱹ ᱵᱩᱨᱩ ᱨᱮ ᱚᱱᱠᱟᱱ ᱦᱚᱲ ᱠᱚ ᱯᱟᱲᱦᱟᱣᱮᱫ ᱠᱚᱫᱚ, ᱟᱭᱢᱟ ᱜᱟᱱ ᱤᱛᱩᱱ ᱟᱥᱲᱟ ᱠᱚ ᱪᱟᱞᱟᱣᱮᱫ ᱠᱚᱫᱚ, ᱟᱯᱮᱭᱟᱜ ᱰᱳᱱᱮᱴ ᱫᱚ ᱵᱚᱨᱚᱝ ᱩᱱᱠᱩ ᱮᱢᱟ ᱠᱚ ᱯᱮᱥᱮ, ᱩᱱᱠᱩ ᱰᱳᱱᱮᱴ ᱠᱚ ᱯᱮᱥᱮ᱾ ᱪᱚ ᱟᱡᱚᱫᱤᱭᱟᱹ ᱵᱩᱨᱩ ᱨᱮ ᱱᱤᱱᱟᱹᱜ ᱜᱮ ᱵᱟᱰᱟᱭᱮᱱᱟ, 120 ᱴᱟᱠᱟ ᱞᱟᱹᱜᱤᱫ 10 ᱠᱤᱞᱳᱢᱤᱴᱟᱨ, 12 ᱠᱤᱞᱳᱢᱤᱴᱟᱨ ᱢᱤᱫ ᱵᱚᱡᱷᱟ ᱥᱟᱦᱟᱱ ᱫᱤᱯᱤᱞ ᱠᱟᱛᱮ ᱠᱚ ᱪᱟᱞᱟᱜ ᱠᱟᱱᱟ᱾ ᱱᱮᱰᱮ ᱛᱮ ᱱᱤᱱᱟᱹᱜ ᱵᱚ ᱵᱩᱡᱷᱟᱹᱣ ᱫᱟᱲᱮᱭᱟᱜ ᱠᱟᱱᱟ ᱥᱮ, ᱟᱡᱚᱫᱤᱭᱟᱹ ᱵᱩᱨᱩ ᱦᱚᱲ ᱨᱮᱱ ᱦᱚᱲ ᱠᱚᱣᱟᱜ 500 ᱴᱟᱠᱟ ᱨᱮᱱᱟᱜ ᱢᱩᱞᱞᱚ ᱛᱤᱱᱟᱹᱜ? ᱡᱟᱦᱟᱸ ᱨᱮᱫᱚ 120 ᱴᱟᱠᱟ ᱞᱟᱹᱜᱤᱫ 10 ᱠᱤᱞᱳᱢᱤᱴᱟᱨ ᱢᱤᱫ ᱵᱚᱡᱷᱟ ᱥᱟᱦᱟᱱ ᱫᱤᱯᱤᱞ ᱠᱟᱛᱮ ᱪᱟᱞᱟᱜ ᱦᱩᱭ ᱟᱭ ᱠᱟᱱᱟ᱾ ᱠᱟᱨᱚᱱ ᱱᱚᱣᱟ ᱟᱡᱚᱫᱤᱭᱟᱹ ᱵᱩᱨᱩ ᱨᱮᱫᱚ ᱟᱵᱚ ᱟᱹᱛᱩ ᱫᱤᱥᱚᱢ ᱞᱮᱠᱟ ᱮᱴᱟᱜ ᱨᱳᱡᱽᱜᱟᱨ ᱫᱚ ᱵᱟᱹᱱᱩᱜᱼᱟ᱾ ᱥᱟᱦᱟᱱ, ᱥᱟᱠᱟᱢ, ᱫᱟᱹᱛᱟᱹᱱᱤ, ᱠᱟᱴ, ᱱᱤᱭᱟᱹ ᱠᱚᱜᱮ ᱠᱚ ᱟᱹᱠᱷᱨᱤᱧᱮᱜᱼᱟ᱾ ᱟᱨ ᱨᱩᱡᱤ ᱨᱳᱡᱽᱜᱟᱨ ᱞᱟᱹᱜᱤᱫ ᱠᱷᱟᱱ ᱫᱚ ᱵᱟᱦᱨᱮ ᱫᱤᱥᱚᱢ ᱪᱟᱞᱟᱜ ᱢᱮ᱾ ᱢᱮᱱᱠᱷᱟᱱ ᱡᱚᱛᱚ ᱦᱚᱲ ᱠᱤ ᱪᱟᱞᱟᱣ ᱥᱚᱢᱵᱷᱚᱵᱼᱟ? ᱡᱟᱦᱟᱸᱭ ᱫᱚ ᱯᱚᱨᱤᱵᱟᱨ ᱨᱮᱜᱮ ᱟᱡ ᱜᱮ ᱢᱩᱞ ᱦᱚᱲ ᱠᱟᱱᱟᱭ, ᱟᱡ ᱵᱟᱝᱠᱷᱟᱱ ᱟᱭᱟᱜ ᱯᱚᱨᱤᱵᱟᱨ ᱵᱟᱭ ᱪᱟᱞᱟᱣ ᱫᱟᱲᱮᱭᱟᱜᱼᱟ, ᱟᱡ ᱵᱟᱝᱠᱷᱟᱱ ᱟᱭᱟᱜ ᱯᱚᱨᱤᱵᱟᱨ ᱟᱹᱰᱤ ᱮᱴᱠᱮᱴᱚᱬᱮ ᱨᱮ ᱧᱩᱨᱩᱜᱼᱟ᱾ ᱛᱚ ᱱᱚᱣᱟ ᱠᱟᱱᱟ ᱢᱮᱱ ᱠᱟᱛᱷᱟ ᱫᱤᱥᱚᱢ ᱦᱚᱲ ᱵᱟᱲᱟᱭ ᱦᱚᱪᱚ ᱠᱚ ᱞᱟᱹᱜᱤᱫ ᱡᱮ ᱛᱤᱦᱤᱧ ᱟᱡᱚᱫᱤᱭᱟᱹ ᱵᱩᱨᱩ ᱨᱮ ᱟᱵᱚ ᱡᱟᱦᱟᱸ ᱠᱚᱱᱴᱨᱳᱵᱷᱟᱨᱥᱤ ᱨᱟᱠᱟᱵ ᱠᱟᱱ ᱫᱚ, ᱢᱮᱱᱫᱚ ᱥᱟᱹᱨᱤ ᱛᱮᱫᱚ ᱚᱠᱚᱭ ᱦᱚᱸ ᱵᱟᱵᱚ ᱠᱷᱚᱡᱽ ᱠᱟᱱᱟ ᱡᱮ ᱤᱛᱩᱱ ᱟᱥᱲᱟ ᱵᱚᱱᱫᱚᱜ ᱢᱟ᱾ ᱤᱛᱩᱱ ᱟᱥᱲᱟ ᱫᱚ ᱪᱟᱞᱟᱣ ᱟᱠᱟᱱ ᱜᱮ ᱛᱟᱦᱮᱱ ᱢᱟ, ᱢᱮᱱᱠᱷᱟᱱ ᱢᱤᱫᱴᱟᱝ ᱤᱛᱩᱱ ᱟᱥᱲᱟ ᱦᱟᱭᱞᱟᱭᱤᱴ ᱠᱟᱛᱮ, ᱢᱤᱫᱴᱟᱝ ᱤᱛᱩᱱ ᱟᱥᱲᱟ ᱵᱟᱧᱪᱟᱣ ᱠᱟᱛᱮ, ᱵᱟᱹᱠᱤ ᱟᱨᱚ 10 ᱜᱚᱴᱟᱝ ᱥᱮ 80 ᱜᱚᱴᱟᱝ ᱤᱛᱩᱱ ᱟᱥᱲᱟ ᱵᱚᱱᱫᱚᱜ ᱢᱟ, ᱱᱚᱣᱟ ᱫᱚ ᱯᱟᱞᱮᱱ ᱚᱠᱚᱭ ᱦᱚᱸ ᱵᱟᱵᱚ ᱠᱷᱚᱡᱟ᱾ ᱢᱮᱱᱠᱷᱟᱱ ᱱᱚᱣᱟ ᱞᱟᱹᱜᱤᱫ ᱜᱮ ᱟᱵᱚ ᱥᱟᱱᱟᱢ ᱦᱚᱲ ᱵᱤᱪᱟᱹᱨᱚᱜ ᱞᱟᱹᱠᱛᱤ ᱠᱟᱱᱟ ᱟᱨ ᱵᱚ ᱵᱤᱪᱟᱹᱨᱚᱜ ᱢᱟ᱾ ᱪᱮᱫᱟᱜ ᱥᱮ ᱟᱡᱚᱫᱤᱭᱟᱹ ᱵᱩᱨᱩ ᱨᱮ ᱢᱤᱫᱴᱤᱡ ᱟᱹᱛᱩ ᱨᱮ ᱥᱮᱪᱮᱫ ᱨᱮᱱᱟᱜ ᱥᱮᱸᱜᱮᱞ ᱡᱩᱞ ᱞᱮᱱᱠᱷᱟᱱ 84ᱴᱤ ᱟᱹᱛᱩ ᱨᱮᱜᱮ ᱡᱮ ᱢᱟᱨᱥᱟᱞ ᱥᱮᱴᱮᱨᱚᱜᱼᱟ, ᱚᱱᱟ ᱫᱚ ᱯᱟᱞᱮᱱ ᱤᱢᱯᱚᱥᱤᱵᱤᱞ ᱜᱮᱭᱟ, ᱵᱟᱭ ᱥᱚᱢᱵᱷᱚᱵᱼᱟ᱾ ᱚᱱᱟᱛᱮ ᱟᱡᱚᱫᱤᱭᱟᱹ ᱵᱩᱨᱩ ᱨᱮ ᱟᱭᱢᱟ ᱚᱞ ᱯᱟᱲᱦᱟᱜ ᱠᱚᱲᱟ ᱠᱩᱲᱤ ᱠᱚ ᱢᱮᱱᱟᱜ ᱠᱚᱣᱟ, ᱡᱟᱦᱟᱸᱭ ᱫᱚ ᱱᱚᱣᱟ ᱟᱡᱚᱫᱤᱭᱟᱹ ᱵᱩᱨᱩ ᱨᱮ ᱟᱨᱦᱚᱸ ᱡᱳᱨ ᱠᱚᱫᱚᱢ ᱛᱮ ᱥᱤᱠᱠᱷᱟ ᱨᱮᱱᱟᱜ ᱢᱟᱨᱥᱟᱞ, ᱥᱤᱠᱠᱷᱟ ᱨᱮᱱᱟᱜ ᱟᱦᱞᱟ ᱠᱚ ᱯᱟᱥᱱᱟᱣ ᱫᱟᱲᱮᱭᱟᱜ ᱢᱟ, ᱱᱚᱣᱟ ᱞᱟᱹᱜᱤᱫ ᱟᱯᱟᱱ ᱟᱹᱯᱤᱱ ᱟᱨᱦᱚᱸ ᱤᱛᱩᱱ ᱟᱥᱲᱟ ᱠᱚ ᱪᱟᱹᱞᱩ ᱫᱟᱲᱮᱭᱟᱜ ᱢᱟ᱾ ᱢᱮᱱᱠᱷᱟᱱ ᱢᱟᱞᱚᱛᱤ ᱢᱩᱨᱢᱩ ᱞᱮᱠᱟ ᱯᱟᱞᱮᱱ ᱵᱤᱱᱟᱹ ᱯᱩᱭᱥᱟᱹ ᱛᱮ ᱯᱟᱞᱮᱱ ᱵᱟᱠᱚ ᱪᱟᱹᱞᱩ ᱫᱟᱲᱮᱭᱟᱜᱼᱟ᱾ ᱢᱮᱱᱠᱷᱟᱱ ᱩᱱᱠᱩᱣᱟᱜ ᱡᱟᱦᱟᱸᱭ ᱥᱚᱝᱥᱛᱷᱟ ᱴᱷᱮᱡ ᱠᱷᱚᱱ ᱜᱚᱲᱚ ᱧᱟᱢ ᱠᱟᱛᱮᱫ ᱦᱚᱸ ᱟᱠᱚᱣᱟᱜ ᱡᱟᱦᱟᱸ ᱛᱤᱱ ᱩᱰᱤᱡ ᱯᱚᱠᱮᱴ ᱢᱟᱱᱤ ᱛᱮ ᱟᱠᱚ ᱜᱤᱫᱟᱹᱨ ᱠᱚ ᱥᱮᱪᱮᱫ ᱠᱚ ᱮᱢᱟ ᱠᱚ ᱠᱟᱱᱟ, ᱚᱱᱟ ᱥᱮᱪᱮᱫ ᱥᱮ ᱚᱱᱟ ᱤᱛᱩᱱ ᱟᱥᱲᱟ ᱪᱟᱹᱞᱩ ᱟᱠᱟᱱ ᱜᱮ ᱡᱮᱢᱚᱱ ᱠᱚ ᱪᱟᱞᱟᱣ ᱫᱟᱲᱮᱭᱟᱜ ᱢᱟ, ᱡᱟᱛᱮ ᱱᱚᱝᱠᱟᱱᱟᱜ ᱮᱲᱮ ᱠᱟᱛᱷᱟ ᱛᱮ ᱥᱚᱝᱥᱛᱷᱟ ᱠᱚ ᱟᱞᱚ ᱠᱚ ᱯᱟᱹᱪᱩᱜ ᱢᱟ᱾ ᱠᱟᱨᱚᱱ ᱥᱚᱝᱥᱛᱷᱟᱢ ᱫᱷᱳᱠᱟᱵᱟᱡᱽ ᱞᱮᱠᱷᱟᱱ ᱥᱚᱝᱥᱛᱷᱟ ᱵᱟᱭ ᱜᱚᱲᱚᱣᱟᱢᱟ, ᱥᱚᱝᱥᱛᱷᱟ ᱵᱟᱭ ᱜᱚᱲᱚᱣᱟᱢ ᱠᱷᱟᱱ ᱟᱢ ᱥᱮᱪᱮᱫ ᱥᱮ ᱤᱛᱩᱱ ᱟᱥᱲᱟ ᱵᱟᱢ ᱪᱟᱞᱟᱣ ᱠᱮᱭᱟ᱾ ᱡᱟᱦᱟᱸᱭ ᱠᱚᱫᱚ ᱵᱤᱱᱟᱹ ᱯᱩᱭᱥᱟᱹ ᱛᱮ ᱤᱛᱩᱱ ᱟᱥᱲᱟ ᱠᱚ ᱪᱟᱞᱟᱣᱮᱫᱼᱟ, ᱩᱱᱠᱩ ᱴᱷᱮᱡ ᱫᱚ ᱯᱟᱞᱮᱱ ᱤᱢᱯᱚᱥᱤᱵᱤᱞ ᱜᱮᱭᱟ᱾ ᱚᱱᱟ ᱠᱟᱨᱚᱱ ᱛᱮ ᱢᱟ ᱫᱤᱥᱚᱢ ᱦᱚᱲ ᱟᱵᱚ ᱥᱟᱹᱦᱤ ᱥᱟᱹᱦᱤᱡ ᱵᱤᱪᱟᱹᱨ ᱢᱟ, ᱞᱟᱦᱟ ᱛᱟᱭᱚᱢ ᱵᱩᱡᱽ ᱠᱟᱛᱮ ᱵᱤᱪᱟᱹᱨ ᱢᱟ, ᱤᱱᱟᱹ ᱛᱟᱭᱚᱢ ᱟᱵᱚ ᱵᱚ ᱠᱚᱢᱮᱱᱴ ᱢᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾